ᱡᱮᱛᱮᱭ ᱠᱚᱨᱮ, ᱢᱤᱫ ᱫᱷᱟᱣ ᱡᱮᱛᱮᱭ ᱠᱚᱨᱮ, ᱠᱤᱱᱛᱩ ᱟᱡ ᱴᱷᱮᱱ ᱚᱱᱟ ᱢᱩᱞᱞᱚ ᱫᱚ ᱤᱧ ᱫᱚ ᱵᱟᱹᱧ ᱧᱟᱢ ᱟᱠᱟᱫᱟ᱾ ᱮᱴᱟ ᱟᱢᱤ ᱯᱷᱮᱥᱵᱩᱠᱮ ᱵᱚᱞᱮছি, ᱚᱞ ᱢᱮᱱᱟᱜᱼᱟ, ᱤᱧᱟᱹᱜ ᱯᱷᱮᱥᱵᱩᱠ ᱨᱮ ᱚᱞ ᱢᱮᱱᱟᱜᱼᱟ᱾ ᱟᱪᱪᱷᱟ᱾ ᱠᱤᱱᱛᱩ ᱥᱟᱞᱠᱷᱟᱱ ᱜᱮ ᱦᱩᱭᱩᱜ ᱠᱟᱱᱟ ᱥᱟᱨᱱᱟ ᱫᱷᱚᱨᱚᱢ ᱨᱮᱱ ᱡᱷᱚᱛᱚ ᱠᱤᱪᱷᱩ ᱠᱟᱱᱟ, ᱤᱧ ᱱᱚᱣᱟ ᱦᱚᱸ ᱢᱟᱱᱛᱮ ᱨᱟᱡᱤ ᱫᱚ ᱵᱟᱝ ᱠᱟᱹᱱᱟᱹᱧ᱾ ᱟᱪᱪᱷᱟ, ᱟᱢ ᱫᱚ ᱰᱟᱠᱛᱟᱨ ᱫᱚ ᱥᱚᱨᱠᱟᱨᱤ ᱰᱟᱠᱛᱟᱨ ᱵᱤᱵᱷᱟᱜᱽ ᱨᱮᱢ ᱠᱟᱹᱢᱤ ᱛᱟᱵᱚᱱᱟ ᱥᱮ ᱱᱚᱝᱠᱟ? ᱚᱵᱚᱥᱥᱳᱭ, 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 ᱰᱮᱯᱩᱴᱤ CMOH, ᱢᱚᱛᱞᱚᱵ ᱦᱩᱭᱩᱜ ᱠᱟᱱ ᱛᱟᱢᱟ, ᱵᱟᱞᱩᱨᱜᱷᱟᱴ ᱨᱮᱱ ᱰᱮᱯᱩᱴᱤ CMOH, ᱟᱞᱮ ᱢᱮᱰᱤᱠᱮᱞ ᱫᱚ ᱦᱩᱭᱩᱜ ᱠᱟᱱᱟ PHC ᱠᱷᱚᱱ ᱥᱩᱨᱩ ᱛᱚᱨᱟ, ᱵᱟᱲᱟᱭ ᱜᱮᱭᱟᱢ, ᱯᱨᱟᱭᱢᱟᱨᱤ ᱦᱮᱞᱛᱷ ᱥᱮᱱᱴᱟᱨ, ᱟᱨ ᱫᱚ ᱦᱩᱭᱩᱜ ᱠᱟᱱᱟ PMOH᱾ ᱚᱱᱟ ᱦᱚᱸᱧ ᱛᱟᱦᱮᱸ ᱠᱟᱹᱱᱟᱹᱧ ᱯᱩᱨᱩᱞᱤᱭᱟᱹ ᱨᱮ 6-7 ᱵᱚᱪᱷᱚᱨ, ᱠᱷᱟᱛᱲᱟ ᱥᱟᱵ ᱰᱤভিᱥᱚᱱ ᱨᱮ ᱥᱩᱯᱟᱨᱤᱱᱴᱮᱱᱰᱮᱱᱴ ᱤᱧ ᱛᱟᱦᱮᱸ ᱠᱟᱱᱟ᱾ ᱠᱷᱟᱛᱲᱟ ᱨᱮ? ᱦᱚᱥᱯᱤᱴᱟᱞ ᱨᱮ, ᱦᱮᱸ, ᱤᱧᱟᱹᱜ ᱟᱱᱰᱟᱨ ᱨᱮ ᱯᱨᱟᱭ 40-50 ᱰᱟᱠᱛᱟᱨ ᱠᱚ ᱛᱟᱦᱮᱸ ᱠᱟᱱᱟ, ᱥᱟᱱᱛᱟᱲ ᱜᱮ ᱛᱚ ᱛᱟᱦᱮᱸ ᱠᱟᱱᱟ᱾ ᱟᱪᱪᱷᱟ᱾ ᱛᱟᱨᱯᱚᱨᱮ ᱟᱞᱮ ᱠᱟᱱᱟ ᱰᱮᱯᱩᱴᱤ CMOH, ᱡᱟᱦᱟᱸ ᱯᱳᱥᱴ ᱨᱮ ᱮᱠᱷᱚᱱ ᱢᱤᱱᱟᱹᱧᱟ᱾ ᱮᱨᱯᱚᱨ ᱦᱩᱭᱩᱜ ᱠᱟᱱᱟ, ᱛᱟᱨᱯᱚᱨ ᱜᱮ ᱜᱚᱛᱚ ᱵᱚᱪᱷᱚᱨ ᱜᱮ CMOH ᱨᱮᱱᱟᱜ ᱠᱟᱛᱷᱟ ᱛᱟᱦᱮᱸ ᱠᱟᱱ ᱛᱤᱧᱟ, ᱟᱫᱚ ᱯᱨᱚᱢᱳᱥᱚᱱ ᱫᱚᱨᱠᱟᱨ ᱵᱟᱹᱱᱩᱜ ᱛᱤᱧᱟ, 2041 ᱪᱟᱹᱠᱨᱤ ᱢᱮᱱᱟᱜ ᱛᱤᱧᱟ, ᱪᱟᱹᱠᱨᱤ ᱞᱟᱸᱜᱟ ᱟᱠᱟᱱᱟ, ᱥᱚᱠ ᱦᱚᱸ ᱢᱮᱴᱟᱣ ᱟᱠᱟᱱ ᱛᱤᱧᱟ ᱪᱟᱹᱠᱨᱤ ᱨᱮᱱᱟᱜ᱾ ᱟᱢᱟᱜ ᱟᱥᱚᱞ ᱚᱲᱟᱜ ᱚᱠᱟ ᱨᱮ ᱛᱟᱢ? ᱤᱧᱟᱹᱜ ᱚᱲᱟᱜ ᱫᱚ ᱤᱭᱟᱹ ᱨᱮᱜᱮ, ᱵᱟᱸᱠᱩᱲᱟ ᱠᱷᱚᱭᱮᱨ ᱯᱟᱦᱟᱲᱤ, ᱞᱚᱠᱠᱷᱤ ᱯᱩᱡᱟᱹ ᱴᱟᱺᱰᱤ᱾ ᱵᱟᱸᱠᱩᱲᱟ ᱠᱷᱚᱭᱮᱨ ᱯᱟᱦᱟᱲᱤ᱾ ᱵᱟᱸᱠᱩᱲᱟ, ᱟᱢᱟᱜ ᱫᱚ ᱚᱠᱟᱨᱮ? ᱤᱧᱟᱹᱜ ᱚᱲᱟᱜ ᱫᱚ ᱵᱟᱱᱫᱚᱣᱟᱱ ᱨᱮ᱾ ᱚ, ᱛᱟᱦᱚᱞᱮ ᱛᱚ ᱵᱟᱱᱫᱚᱣᱟᱱ ᱫᱚ, ᱟᱫᱚ ᱪᱮᱫ ᱴᱷᱟᱹᱣᱠᱟᱹ ᱢᱮᱭᱟ ᱛᱚ? ᱦᱮᱸ? ᱟᱫᱚ ᱴᱷᱟᱹᱣᱠᱟᱹ ᱢᱮᱭᱟ ᱛᱚ, ᱵᱟᱱᱫᱚᱣᱟᱱ ᱛᱚ ᱜᱷᱚᱨ ᱜᱩᱥᱴᱤ ᱴᱷᱟᱹᱣᱠᱟᱹ ᱠᱚ ᱡᱷᱚᱛᱚ ᱜᱮ ᱠᱚᱢ ᱵᱮᱥᱤ᱾ ᱚ᱾ ᱵᱟᱱᱫᱚᱣᱟᱱ ᱫᱚ ᱦᱩᱭᱩᱜ ᱠᱟᱱᱟ, ᱵᱟᱱᱫᱚᱣᱟᱱ ᱫᱚ ᱦᱩᱭᱩᱜ ᱠᱟᱱᱟ, ᱤᱭᱟᱹ ᱚᱲᱟᱜ, ᱚᱱᱮ ᱜᱳᱢᱚᱥᱛᱟ ᱯᱨᱚᱥᱟᱫᱽ ᱥᱚᱨᱮᱱ ᱠᱷᱚᱱ ᱥᱩᱨᱩ ᱠᱟᱛᱮ, ᱟᱵᱚ ᱤᱭᱟᱹ ᱠᱷᱚᱱ ᱥᱩᱨᱩ ᱠᱟᱛᱮ, ᱠᱚᱞᱮᱱᱫᱨᱚ ᱢᱟᱱᱰᱤ ᱚᱲᱟᱜ ᱠᱷᱚᱱ ᱥᱩᱨᱩ ᱠᱟᱛᱮ, ᱪᱮᱫ ᱦᱚᱲ ᱜᱮ ᱴᱷᱟᱹᱣᱠᱟᱹ ᱠᱚᱣᱟ ᱡᱚᱛᱚ ᱜᱮ᱾ ᱜᱷᱚᱨᱮ ᱜᱷᱚᱨᱮ ᱨᱟᱡᱤᱵ ᱞᱳᱪᱚᱱ ᱥᱚᱨᱮᱱ ᱛᱷᱮᱠᱮ ᱥᱩᱨᱩ ᱠᱚᱨᱮ, ᱦᱟᱯᱮ, ᱮᱢᱟᱨᱡᱮᱱᱥᱤ ᱠᱟᱹᱴᱤᱡ ᱪᱩᱞᱩᱝ ᱠᱚ ᱤᱭᱟᱹᱧ ᱠᱟᱱᱟ, ᱦᱮᱸ? ᱟᱢ ᱥᱟᱞᱟᱜ ᱟᱹᱰᱤ ᱜᱟᱱ ᱜᱟᱞᱢᱟᱨᱟᱣ ᱨᱮ ᱢᱮᱱᱟᱜᱼᱟ᱾ ᱟᱫᱚ ᱮᱠ ᱥᱮᱠᱮᱱᱰ, ᱮᱠ ᱥᱮᱠᱮᱱᱰ, ᱤᱧ ᱟᱲᱟᱜ ᱞᱮᱜᱮ, ᱛᱟᱨᱯᱚᱨᱮ ᱤᱧ ᱯᱷᱳᱱ ᱫᱟ, ᱦᱮᱸ? ᱮᱠ ᱥᱮᱠᱮᱱᱰ᱾ ᱴᱷᱤᱠ ᱜᱮᱭᱟ᱾ ᱴᱤᱠᱟᱹᱨᱟᱢ ᱵᱟᱹᱵᱩ, ᱴᱤᱠᱟᱹᱨᱟᱢ ᱵᱟᱹᱵᱩ᱾ ᱚᱠᱟ ᱪᱟᱵᱟᱭᱮᱱᱟ ᱯᱮ? ᱦᱮᱸ, ᱢᱤᱱᱟᱹᱧᱟ, ᱢᱤᱱᱟᱹᱧᱟ᱾ ᱟᱪᱪᱷᱟ, ᱟᱢᱤᱧ ᱡᱚᱲᱟᱣ ᱟᱠᱟᱫ ᱢᱮᱭᱟ, ᱟᱫᱚ ᱵᱟᱹᱧ, ᱟᱢ ᱥᱚᱸᱜᱮ ᱜᱤᱧ ᱜᱟᱞᱢᱟᱨᱟᱣ ᱞᱮᱫᱟ, ᱨᱚᱢᱮᱥ ᱠᱤᱥᱠᱩᱭ ᱜᱟᱞᱢᱟᱨᱟᱣᱮᱫᱼᱟ᱾ ᱦᱮᱸ, ᱪᱮᱫ ᱠᱚᱭ ᱞᱟᱹᱭ ᱠᱮᱫᱟ? ᱫᱚᱢᱮ ᱫᱚ ᱵᱟᱭ ᱞᱟᱹᱭ ᱠᱟᱫᱟ, ᱩᱯᱨᱩᱢ ᱛᱮᱫ ᱮ ᱞᱟᱹᱭ ᱠᱟᱫᱟ, ᱩᱯᱨᱩᱢ ᱛᱮᱫ ᱮ ᱞᱟᱹᱭ ᱠᱟᱫᱟ, ᱤᱱᱟᱹᱜᱮ ᱠᱷᱟᱡ ᱯᱚᱨ ᱢᱮᱱᱫᱟ ᱠᱚᱞᱟᱹᱧ ᱠᱟᱱᱟ ᱠᱚ, ᱦᱟᱯᱮ ᱢᱤᱫ ᱥᱮᱠᱮᱱᱰ ᱤᱧ ᱧᱮᱞ ᱞᱮᱜᱮ᱾ ᱴᱷᱤᱠ ᱜᱮᱭᱟ ᱛᱟᱦᱚᱞᱮ᱾ ᱵᱚᱱ ᱢᱮ᱾ ᱟᱨ ᱴᱟᱭᱜᱟᱨ ᱵᱟᱭ ᱧᱟᱢᱚᱜ ᱠᱟᱱᱟ, ᱴᱟᱭᱜᱟᱨ ᱵᱟᱭ ᱥᱟᱵ ᱮᱫ ᱫᱚ, ᱩᱱᱤ ᱜᱩᱛᱟᱹᱣᱮᱫ ᱠᱟᱱᱟ ᱠᱚ ᱴᱟᱭᱜᱟᱨ᱾ ᱜᱩᱛᱟᱹ ᱠᱚᱯᱮ, ᱜᱩᱛᱟᱹ ᱠᱚᱯᱮ, ᱡᱚᱛᱚ ᱜᱩᱛᱟᱹ ᱠᱚᱯᱮ ᱫᱮᱱ᱾ ᱵᱮᱨᱮᱫ ᱠᱚᱯᱮ ᱫᱮᱱ, ᱱᱤᱛᱚᱜ ᱟᱹᱜᱩ ᱠᱟᱫᱟ ᱛᱟᱵᱚᱱᱟ ᱮᱠᱫᱚᱢ᱾ ᱴᱟᱭᱜᱟᱨ᱾ ᱴᱟᱭᱜᱟᱨ᱾ ᱡᱟᱹᱯᱤᱫ ᱪᱮᱫ ᱪᱚᱭ ᱪᱮᱫ ᱪᱚᱝ᱾ ᱦᱮᱸ ᱥᱮ ᱫᱩᱞᱟᱞ ᱫᱟ? ᱦᱮᱸ? ᱥᱟᱹᱨᱤ ᱫᱷᱚᱨᱚᱢ ᱯᱷᱟᱭᱴᱟᱨ ᱜᱨᱩᱯ, ᱦᱮᱸ ᱥᱮ? ᱦᱮᱸ᱾ ᱚᱣᱟᱞ ᱨᱮᱠᱚ ᱵᱟᱲᱟᱭ ᱜᱚᱫ ᱠᱟᱜ ᱵᱚᱱᱟ᱾ ᱚᱣᱟᱞ ᱫᱚᱠᱚ ᱵᱟᱲᱟᱭ ᱵᱚᱱ ᱜᱮᱭᱟ᱾ ᱵᱟᱝᱞᱟᱫᱮᱥ ᱱᱮᱣᱛᱟ ᱥᱮᱱ ᱟᱠᱟᱱᱟ, ᱱᱮᱯᱟᱞ ᱱᱮᱣᱛᱟ ᱥᱮᱱ ᱟᱠᱟᱱᱟ, ᱱᱮᱯᱟᱞ ᱠᱷᱚᱡ ᱠᱚ ᱦᱮᱡ ᱟᱠᱟᱱᱟ, ᱟᱫᱚ ᱵᱟᱠᱚ ᱵᱟᱲᱟᱭ ᱵᱚᱱᱟ ᱠᱤ? ᱟᱨ ᱩᱱᱠᱩᱴᱟᱜ ᱜᱩᱨᱩ, ᱩᱱᱠᱩ ᱟᱵᱚᱨᱮᱱ ᱥᱟᱹᱨᱤ ᱫᱷᱚᱨᱚᱢ ᱮᱵᱷᱮᱱ ᱟᱲᱟᱝ ᱠᱟᱜ ᱠᱚᱣᱟ ᱥᱮ, ᱩᱱᱠᱩ ᱦᱚᱸ ᱥᱟᱹᱨᱤ ᱫᱷᱚᱨᱚᱢ ᱯᱷᱟᱭᱴᱟᱨ ᱠᱚ ᱢᱮᱛᱟ ᱠᱚ ᱠᱟᱱᱟ᱾ ᱚᱠᱚᱭ ᱠᱟᱱᱟ ᱠᱚ? ᱦᱤᱢᱟᱝᱥᱩ ᱮᱠᱫᱚᱢ ᱯᱩᱨᱟᱹ ᱧᱮᱞ ᱢᱮ᱾ ᱵᱟᱲᱟᱭ ᱠᱚᱣᱟ᱾ ᱮᱰᱤᱠᱟᱱ ᱫᱟ᱾ ᱦᱮᱸ᱾ ᱟᱯᱮ ᱱᱟᱢᱵᱟᱨ ᱵᱟᱯᱮ ᱡᱚᱜᱟᱲ ᱫᱟᱲᱮᱭᱟᱜ ᱠᱟᱱᱟ, ᱤᱧ ᱴᱷᱤᱠ ᱱᱟᱢᱵᱟᱨᱤᱧ ᱡᱚᱜᱟᱲ ᱫᱟ᱾ ᱮᱢᱚᱱ ᱵᱷᱟᱵ ᱱᱟᱢᱵᱟᱨᱤᱧ ᱡᱚᱜᱟᱲ ᱫᱟ, ᱧᱮᱞ ᱯᱮ᱾ ᱟᱢ ᱫᱚ ᱟᱹᱰᱤ ᱫᱤᱥᱚᱢ ᱫᱟᱬᱟᱱ ᱟᱹᱰᱤ ᱚᱱᱟ ᱞᱟᱹᱜᱤᱫ ᱤᱧ ᱟᱲᱟᱜ ᱠᱟᱜ ᱢᱮᱭᱟ ᱥᱮ? ᱧᱮᱞ ᱢᱮ, ᱨᱚᱢᱮᱥ ᱠᱤᱥᱠᱩ ᱞᱟᱹᱜᱤᱫ ᱯᱷᱳᱱ ᱦᱚᱪᱚ ᱟᱠᱟᱫᱮᱭᱟ, ᱧᱮᱞ ᱢᱮ, ᱱᱤᱛᱚᱜ ᱜᱤᱧ ᱜᱟᱞᱢᱟᱨᱟᱣ ᱮᱦᱚᱵ ᱞᱮᱫᱟ, ᱱᱮ ᱱᱤᱛᱚᱜ ᱜᱮ᱾ ᱟᱫᱚ ᱟᱯᱮ ᱟᱢ ᱥᱟᱞᱟᱜ ᱜᱟᱞᱢᱟᱨᱟᱣ ᱢᱮᱱᱟᱜᱼᱟ᱾ ᱟᱫᱚ 1 ᱢᱤᱱᱤᱴ, 1 ᱢᱤᱱᱤᱴ ᱠᱟᱛᱮ ᱚᱰᱚᱝ ᱠᱟᱱᱟ ᱱᱟᱦᱟᱜ᱾ ᱟᱪᱪᱷᱟ, ᱮᱱ ᱫᱚ ᱦᱤᱢᱟᱝᱥᱩ ᱵᱚᱱ ᱥᱟᱵ ᱞᱮᱫᱮᱭᱟ ᱥᱮ? ᱦᱮᱸ? ᱦᱮᱸ᱾ ᱚᱱᱟ ᱨᱤᱯᱞᱟᱭ ᱮᱢ ᱟᱠᱟᱫ ᱞᱤᱧᱟᱭ᱾ ᱦᱮᱸ᱾ ᱦᱮᱸ᱾ ᱢᱮᱱᱫᱟ, "ᱱᱩᱭ ᱫᱚ ᱜᱚᱵᱟᱫᱤ ᱯᱚᱥᱩ ᱠᱟᱱᱟᱭ, ᱤᱧ ᱫᱚ ᱜᱚᱵᱟᱫᱤ ᱯᱚᱥᱩᱧ ᱢᱮᱱ ᱠᱟᱫᱮᱭᱟ᱾" ᱟᱪᱪᱷᱟ᱾ ᱟᱨ ᱩᱱᱤ ᱫᱚ ᱢᱮᱱᱫᱟ, ᱛᱩᱭᱩᱭ ᱢᱮᱛᱟ ᱠᱟᱫᱮᱭᱟ, ᱯᱨᱚᱥᱟᱱᱛᱚ ᱫᱚ᱾ ᱦᱮᱸ᱾ ᱚᱱᱟ ᱦᱟᱸᱜ ᱨᱤᱯᱞᱟᱭ ᱮᱢᱟᱭ ᱦᱩᱭᱩᱜᱼᱟ ᱡᱮ, ᱡᱟᱠ, ᱟᱞᱮ ᱮᱲᱮ ᱫᱷᱚᱨᱚᱢ ᱟᱨ ᱪᱮᱫ, ᱚᱠᱟᱴᱟᱜ ᱮᱲᱮ ᱫᱷᱚᱨᱚᱢ ᱟᱨ ᱚᱠᱟᱴᱟᱜ ᱥᱟᱹᱨᱤ ᱫᱷᱚᱨᱚᱢ, ᱯᱨᱚᱛᱷᱚᱢ ᱛᱮ ᱮᱲᱮ ᱩᱯᱨᱩᱢ ᱞᱮ ᱮᱢᱟᱦᱟᱜ ᱢᱮᱭᱟ᱾ ᱦᱮᱸ? ᱛᱟᱨᱯᱚᱨᱮ ᱥᱟᱹᱨᱤ ᱞᱮ ᱟᱹᱜᱩ ᱠᱮᱫ ᱢᱮᱭᱟ᱾ ᱧᱮᱞ ᱢᱮ, ᱟᱢ ᱥᱟᱱᱛᱟᱲ ᱛᱮᱢ ᱨᱚᱲ ᱠᱮᱫᱟ ᱟᱨ ᱥᱟᱹᱨᱤ ᱞᱮ ᱟᱹᱜᱩ ᱠᱮᱫ ᱢᱮᱭᱟ᱾ ᱟᱢ ᱫᱚ ᱥᱟᱹᱨᱤ ᱫᱷᱚᱨᱚᱢ ᱦᱚᱲ ᱠᱟᱱᱟᱢ, ᱚᱱᱠᱟ ᱞᱚᱞᱚᱭ ᱦᱩᱭᱩᱜᱼᱟ ᱩᱱᱤ ᱫᱚ᱾ ᱦᱮᱞᱳ᱾ ᱡᱤᱛᱩ ᱵᱟᱹᱵᱩ ᱚᱠᱟᱭ ᱱᱟᱭ? ᱢᱮᱱᱟᱭᱟ ᱥᱮ ᱵᱟᱹᱱᱩᱭᱟ? ᱢᱤᱱᱟᱹᱧᱟ, ᱢᱤᱱᱟᱹᱧᱟ᱾ ᱤᱧ ᱫᱚ ᱵᱟᱹᱧ ᱫᱟᱹᱲᱟ᱾ ᱥᱟᱹᱨᱤ ᱫᱷᱚᱨᱚᱢ ᱡᱤᱛᱠᱟᱹᱨ᱾ ᱧᱮᱞ ᱢᱮ ᱱᱟᱦᱟᱜ, ᱚᱰᱚᱝ ᱠᱟᱱ ᱛᱟᱢᱟ, ᱯᱷᱳᱱ ᱫᱟᱭ᱾ ᱡᱤᱛᱠᱟᱹᱨ, ᱡᱤᱛᱠᱟᱹᱨ᱾ ᱟᱯᱮ ᱯᱷᱳᱱ ᱫᱟᱭ, ᱯᱷᱳᱱ ᱫᱟᱭ, ᱨᱤᱥᱤᱵᱷ ᱠᱟᱹᱱᱟᱹᱧ᱾ ᱨᱤᱥᱤᱵᱷ ᱠᱟᱹᱱᱟᱹᱧ᱾ ᱟᱢ ᱫᱚᱧ ᱴᱷᱟᱹᱣᱠᱟᱹ ᱢᱮᱭᱟ ᱵᱷᱟᱜᱮ ᱜᱮ᱾ ᱦᱮᱸ? ᱟᱢ ᱫᱚᱧ ᱴᱷᱟᱹᱣᱠᱟᱹ ᱢᱮᱭᱟ᱾ ᱤᱧ ᱫᱚᱢ ᱴᱷᱟᱹᱣᱠᱟᱹᱧᱟ? ᱦᱮᱸ᱾ ᱧᱮᱞ ᱠᱟᱫᱤᱧᱟᱢ? ᱦᱮᱸ, ᱢᱚᱴᱟᱢᱩᱴᱤ᱾ ᱥᱮ ᱚᱱᱟ ᱯᱷᱮᱥᱵᱩᱠ ᱨᱮᱜᱮᱢ ᱧᱮᱞ ᱟᱠᱟᱫᱤᱧᱟ? ᱯᱷᱮᱥᱵᱩᱠ ᱫᱚ ᱵᱟᱝ, ᱮᱢᱱᱤ ᱜᱚᱞᱯᱚ ᱦᱩᱭ ᱠᱟᱱᱟ ᱥᱚᱢᱵᱷᱚᱵᱚᱛᱚ ᱚᱱᱮᱠᱵᱟᱨ᱾ ᱜᱚᱞᱯᱚ ᱦᱩᱭ ᱦᱩᱭ ᱠᱟᱱᱟ, ᱢᱚᱱᱮ ᱦᱚᱭ ᱢᱚᱦᱟᱫᱮᱵ ᱢᱟᱱᱰᱤ, ᱟᱢ ᱤᱭᱟᱹ ᱥᱟᱝ ᱡᱚᱛᱚ ᱥᱚᱢᱵᱷᱚᱵ ᱱᱩᱭ ᱵᱟᱱᱫᱩᱣᱟᱱ ᱨᱮᱱ ᱦᱩᱭᱩᱜ ᱠᱟᱱᱟ, ᱦᱟᱯᱮ, ᱧᱩᱛᱩᱢ ᱤᱧ ᱦᱤᱲᱤᱧ ᱛᱟᱭᱟ, ᱡᱮᱞᱟ ᱯᱚᱨᱤᱥᱚᱫ ᱠᱚᱨᱢᱟᱫᱷᱚᱠᱠᱷᱚ ᱛᱟᱦᱮᱸ ᱠᱟᱱ ᱫᱚ᱾ ᱡᱮᱞᱟ ᱠᱚᱨᱢᱚ ᱡᱮᱞᱟ ᱯᱚᱨᱤᱥᱚᱫ ᱠᱚᱨᱢᱟᱫᱷᱚᱠᱠᱷᱚ ᱟᱯᱮ ᱤᱭᱟᱹ, ᱟᱨ ᱵᱟᱝ ᱢᱤᱞᱤᱴᱟᱨᱤ, ᱮᱠᱥ ᱢᱤᱞᱤᱴᱟᱨᱤ᱾ ᱳᱭ ᱡᱮ ᱤᱭᱟᱹ ᱴᱷᱮᱱ ᱚᱲᱟᱜ ᱛᱟᱠᱚ, ᱥᱤᱢᱩᱞ ᱰᱟᱸᱜᱟ᱾ ᱟᱫᱚ ᱤᱧ ᱦᱚᱸ ᱟᱹᱰᱤ ᱦᱚᱲᱟᱜ ᱜᱮ ᱱᱤᱭᱟᱹ ᱩᱯᱨᱩᱢ ᱫᱚ ᱢᱤᱱᱟᱹᱧᱟ, ᱢᱟᱱᱮ ᱤᱧᱟᱹᱜ ᱧᱩᱛᱩᱢ ᱫᱚ ᱡᱚᱛᱚ ᱠᱚ ᱵᱟᱲᱟᱭᱟ, ᱢᱮᱱᱠᱷᱟᱱ ᱤᱧ ᱜᱮ ᱡᱚᱛᱚ ᱦᱚᱲ ᱵᱟᱹᱧ ᱩᱨᱩᱢ ᱠᱚᱣᱟ᱾ ᱥᱤᱢᱩᱞ ᱰᱟᱸᱜᱟ ᱨᱮᱱ ᱤᱭᱟᱹ ᱥᱟᱝ ᱥᱚᱢᱵᱷᱚᱵᱚᱛᱚ ᱧᱮᱞ ᱠᱟᱜ ᱢᱮ, ᱥᱤᱢᱩᱞ ᱰᱟᱸᱜᱟ ᱨᱮᱱ, ᱧᱩᱛᱩᱢ ᱤᱧ ᱦᱤᱲᱤᱧ ᱠᱮᱫᱟ᱾ ᱤᱧ ᱫᱚ ᱱᱚᱝᱠᱟ ᱥᱩᱵᱳᱫᱷ ᱦᱟᱸᱥᱫᱟ ᱥᱟᱞᱟᱜ ᱧᱮᱞ ᱧᱟᱢᱤᱧᱟ, ᱚᱱᱟ ᱠᱤᱥᱠᱩ ᱥᱟᱞᱟᱜ ᱧᱮᱞ ᱧᱟᱢᱤᱧᱟ, ᱤᱧ ᱫᱚ ᱡᱚᱛᱚ ᱦᱚᱲ ᱥᱟᱞᱟᱜ ᱦᱳᱭ, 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 ᱚᱱᱠᱟ ᱧᱮᱞ ᱠᱟᱜ ᱢᱤᱭᱟᱹᱧ, ᱚᱱᱟ ᱦᱤᱥᱟᱹᱵ ᱧᱮᱞ ᱠᱟᱜ ᱢᱤᱭᱟᱹᱧ᱾ ᱟᱪᱪᱷᱟ, ᱟᱪᱪᱷᱟ᱾ ᱵᱟᱱᱫᱩᱣᱟᱱ ᱫᱚ ᱢᱚᱴᱟᱢᱩᱴᱤ ᱠᱚᱢ ᱵᱮᱥᱤ ᱡᱚᱛᱚᱧ ᱴᱷᱟᱹᱣᱠᱟᱹ ᱠᱚᱣᱟ, ᱟᱹᱰᱤ ᱦᱚᱲᱜᱤᱧ ᱴᱷᱟᱹᱣᱠᱟᱹ ᱠᱚᱣᱟ, ᱟᱹᱰᱤ ᱢᱟᱱᱮ ᱚᱞᱯᱚ ᱠᱚᱢ ᱵᱮᱥᱤ ᱯᱨᱟᱭ ᱚᱱᱮᱠ ᱠᱚᱛᱮ ᱜᱤᱧ ᱴᱷᱟᱹᱣᱠᱟᱹ᱾ ᱦᱳᱭ, ᱤᱧ ᱜᱮ ᱮᱱᱟᱝ ᱯᱷᱮᱥᱵᱩᱠ ᱨᱤᱧ ᱯᱳᱥᱴ ᱞᱮᱫᱼᱟ ᱡᱮ ᱱᱩᱭ ᱜᱚᱢᱠᱮ ᱡᱟᱠ, ᱧᱮᱞ ᱟᱠᱟᱫ ᱛᱮ ᱯᱷᱮᱥᱵᱩᱠ ᱨᱮ ᱤᱧᱟᱹᱜ ᱫᱚ ᱢᱤᱫ ᱨᱮ ᱢᱮᱱᱟᱜ, ᱜᱚᱴᱟ ᱜᱮ ᱢᱮᱱᱟᱜ ᱛᱤᱧᱟᱹ᱾ ᱵᱟᱝ, ᱯᱷᱮᱥᱵᱩᱠ ᱨᱮ ᱵᱟᱝ ᱧᱟᱢᱚᱜ ᱠᱟᱱ ᱛᱟᱢᱟ ᱱᱟᱢᱵᱟᱨ᱾ ᱪᱮᱫᱟᱜ ᱵᱟᱝ? ᱵᱟᱝ ᱧᱟᱢ ᱠᱟᱱᱟ᱾ ᱯᱷᱮᱥᱵᱩᱠ ᱞᱟᱦᱟ ᱨᱮᱱᱟᱜ, ᱜᱚᱛᱚ, ᱱᱤᱭᱟᱹ ᱨᱮᱱᱟᱜ ᱞᱟᱦᱟ ᱨᱮᱱᱟᱜ ᱯᱷᱮᱥᱵᱩᱠ ᱨᱮ ᱡᱩᱫᱤᱢ ᱧᱮᱞᱟ, ᱱᱤᱭᱟᱹ ᱛᱮᱦᱮᱧᱟᱜ ᱫᱚ ᱵᱟᱝ, ᱦᱚᱞᱟ ᱨᱮᱱᱟᱜ ᱯᱷᱮᱥᱵᱩᱠ ᱨᱮ ᱥᱤᱵᱟᱡᱤ ᱢᱟᱦᱟᱛᱚ, ᱳᱭ ᱡᱷᱟᱲᱜᱨᱟᱢ ᱠᱷᱚᱱᱟᱜ ᱚᱞ ᱠᱟᱫᱟ, ᱰᱟᱠᱛᱟᱨ ᱵᱟᱵᱩ ᱱᱟᱢᱵᱟᱨ ᱛᱤᱧ ᱥᱤᱵᱟᱡᱤ ᱢᱟᱦᱟᱛᱚ, ᱜᱚᱛᱚᱠᱟᱞᱟᱜ ᱯᱷᱮᱥᱵᱩᱠ ᱨᱮ᱾ ᱛᱟᱛᱮ ᱧᱟᱢ ᱠᱟᱫᱤᱧ, ᱤᱧᱟᱹᱜ ᱱᱟᱢᱵᱟᱨ ᱨᱮ ᱢᱮᱱᱟᱜᱼᱟ᱾ ᱟᱪᱪᱷᱟ, ᱟᱫᱚ ᱠᱟᱛᱷᱟ ᱫᱚ ᱱᱚᱝᱠᱟᱜ ᱠᱟᱱᱟ, ᱩᱯᱨᱩᱢ ᱡᱟᱠ, ᱩᱯᱨᱩᱢ ᱫᱚᱢ ᱮᱢ ᱠᱮᱫ ᱜᱮᱭᱟ, ᱤᱧ ᱦᱚᱧ ᱮᱢ ᱠᱮᱫ ᱜᱮᱭᱟ ᱩᱯᱨᱩᱢ ᱫᱚ, ᱤᱧ ᱫᱚ ᱵᱟᱸᱫᱷᱟ ᱨᱮᱱ ᱠᱟᱱ ᱜᱤᱭᱟᱹᱧ, ᱤᱧ ᱫᱚ ᱵᱷᱟᱜᱮ ᱴᱷᱤᱠᱮᱢ ᱵᱟᱲᱟᱭᱤᱧ ᱜᱮᱭᱟ, ᱥᱮ ᱦᱚᱲ ᱠᱚᱦᱚᱸ ᱠᱚ ᱵᱟᱲᱟᱭᱤᱧ ᱜᱮᱭᱟ ᱤᱧ ᱫᱚ᱾ ᱦᱮᱸ ᱥᱮ? ᱛᱚ ᱠᱟᱛᱷᱟ ᱫᱚ ᱱᱚᱝᱠᱟᱜ ᱠᱟᱱᱟ ᱡᱮ ᱟᱢ ᱱᱚᱣᱟ ᱥᱟᱹᱨᱤ ᱫᱷᱚᱨᱚᱢ ᱵᱤᱥᱚᱭ ᱛᱮ ᱛᱤᱱᱟᱹᱜ ᱜᱟᱱᱮᱢ ᱵᱟᱲᱟᱭ ᱛᱟᱵᱚᱱᱟ ᱟᱨ ᱥᱟᱨᱱᱟ ᱫᱷᱚᱨᱚᱢ ᱵᱤᱥᱚᱭ ᱛᱮ ᱛᱤᱱᱟᱹᱜ ᱜᱟᱱᱮᱢ ᱵᱟᱲᱟᱭ ᱛᱟᱵᱚᱱᱟ, ᱤᱱᱟᱹ ᱵᱟᱨᱭᱟ ᱠᱟᱛᱷᱟ ᱤᱧ ᱟᱢ ᱴᱷᱮᱱ ᱯᱨᱚᱛᱷᱚᱢ ᱠᱟᱛᱷᱟ ᱦᱩᱭᱩᱜ ᱠᱟᱱᱟ, ᱯᱨᱚᱛᱷᱚᱢ ᱠᱟᱛᱷᱟ ᱦᱩᱭᱩᱜ ᱠᱟᱱᱟ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ, ᱱᱚᱣᱟ ᱤᱫᱤ ᱠᱟᱛᱮ ᱯᱨᱚᱛᱷᱚᱢᱚᱛᱚ ᱤᱧᱟᱹᱜ ᱫᱚ ᱫᱚᱢᱮ ᱵᱮᱥᱤ ᱵᱟᱲᱟᱭ ᱠᱟᱛᱷᱟ ᱵᱟᱝ ᱠᱟᱱᱟ᱾ ᱚᱯᱷᱤᱥᱤᱭᱟᱞᱤ ᱤᱧ ᱫᱚ ᱰᱟᱠᱛᱟᱨ ᱠᱟᱹᱱᱟᱹᱧ, ᱮᱢᱚᱱ ᱡᱟᱭᱜᱟ ᱨᱮ ᱪᱟᱹᱠᱨᱤ ᱛᱤᱧ᱾ ᱱᱚᱣᱟ ᱤᱫᱤ ᱠᱟᱛᱮ ᱫᱚᱢᱮ ᱜᱚᱵᱮᱥᱚᱱᱟ ᱫᱚ ᱤᱧ ᱫᱚ ᱛᱤᱥ ᱦᱚᱸ ᱵᱟᱹᱧ ᱠᱚᱨᱟᱣ ᱠᱟᱫᱟ᱾ ᱠᱤᱱᱛᱩ ᱤᱧᱟᱹᱜ ᱢᱤᱫᱴᱟᱝ ᱡᱤᱱᱤᱥ ᱡᱟᱦᱟᱸ ᱢᱚᱱᱮ ᱦᱩᱭ ᱠᱟᱱ ᱛᱤᱧᱟᱹ ᱡᱮ ᱥᱟᱱᱛᱟᱲ ᱢᱚᱫᱽᱫᱷᱮ, ᱵᱤᱥᱮᱥ ᱠᱚᱨᱮ ᱯᱚᱥᱪᱤᱢᱵᱚᱝᱜᱚ ᱨᱮ, ᱦᱮᱸ, ᱮᱭ ᱢᱩᱦᱩᱨᱛᱮ ᱥᱟᱹᱨᱤ ᱮᱵᱚᱝ ᱥᱟᱨᱱᱟ ᱤᱫᱤ ᱠᱟᱛᱮ ᱡᱟᱦᱟᱸ ᱵᱤᱵᱷᱮᱫ ᱥᱩᱨᱩ ᱟᱠᱟᱱᱟ, ᱛᱟᱛᱮ ᱫᱚ ᱢᱚᱴᱟᱢᱩᱴᱤ ᱥᱟᱱᱛᱟᱲᱟᱜ ᱠᱷᱚᱛᱤ ᱪᱷᱟᱲᱟ ᱠᱳᱱᱳ ᱞᱟᱵᱷ ᱨᱮᱱᱟᱜ ᱪᱮᱫ ᱜᱮ ᱵᱟᱹᱱᱩᱜᱼᱟ, ᱠᱳᱱᱳ ᱞᱟᱵᱷ ᱜᱮ ᱵᱟᱹᱱᱩᱜᱼᱟ᱾ ᱮᱨᱯᱚᱨ ᱦᱩᱭᱩᱜ ᱠᱟᱱᱟ, ᱡᱩᱫᱤ ᱤᱛᱤᱦᱟᱥ ᱡᱩᱫᱤᱢ ᱞᱟᱹᱭᱟ, ᱰᱟᱴᱟ ᱫᱚ ᱟᱹᱰᱤ ᱛᱤᱧ ᱞᱟᱹᱭ ᱫᱟᱲᱮᱭᱟᱢᱟ, ᱛᱚᱛᱛᱷᱚ ᱦᱤᱥᱟᱹᱵ ᱡᱩᱫᱤᱢ ᱞᱟᱹᱭᱟ᱾ ᱟᱢᱟᱜ ᱢᱚᱛᱞᱚᱵ ᱫᱚ ᱢᱚᱱᱮ ᱫᱚ ᱪᱮᱫ ᱮ ᱞᱟᱹᱭᱟ ᱡᱮ ᱥᱟᱱᱛᱟᱲ ᱱᱚᱣᱟ ᱥᱟᱨᱱᱟ ᱫᱷᱚᱨᱚᱢ ᱠᱚ ᱥᱮᱱᱚᱜ ᱢᱟ? ᱥᱮ ᱥᱟᱱᱛᱟᱲ ᱮᱠᱷᱚᱱ ᱛᱮᱦᱮᱧ ᱯᱨᱚᱛᱷᱚᱢ ᱠᱟᱛᱷᱟ ᱦᱩᱭᱩᱜ ᱠᱟᱱᱟ, ᱛᱮᱦᱮᱧ ᱡᱟᱦᱟᱸ ᱠᱟᱛᱷᱟ ᱧᱮᱞ ᱠᱟᱫᱟ ᱡᱮ ᱥᱟᱨᱱᱟ ᱫᱷᱚᱨᱚᱢ ᱨᱮᱱᱟᱜ ᱡᱟᱦᱟᱸ ᱰᱟᱴᱟ ᱜᱚᱵᱮᱥᱚᱱᱟ ᱠᱟᱛᱮ, ᱛᱟᱛᱮ ᱤᱧ ᱡᱟᱦᱟᱸ ᱠᱚ ᱧᱟᱢ ᱠᱟᱫᱟ ᱡᱮ ᱥᱟᱱᱛᱟᱲ ᱠᱚ ᱚᱨᱛᱷᱟᱛ 30.48% ᱥᱟᱨᱱᱟ ᱫᱷᱚᱨᱚᱢ ᱥᱟᱱᱛᱟᱲ᱾ ᱟᱪᱪᱷᱟ, ᱡᱟᱦᱟᱸ ᱠᱟᱛᱷᱟ ᱠᱟᱛᱮ ᱦᱚᱲ ᱠᱚ ᱞᱟᱹᱭᱟ ᱢᱩᱸᱰᱟᱹ ᱠᱚ ᱚᱞ ᱫᱟ, ᱢᱚᱴᱟᱢᱩᱴᱤ 12%᱾ ᱟᱪᱪᱷᱟ, ᱦᱳ, ᱢᱳ, ᱞᱟᱴᱟ, ᱢᱟᱴᱟ ᱪᱤᱞᱤ ᱠᱚ ᱢᱮᱱᱟᱜ ᱠᱚᱣᱟ, ᱱᱩᱠᱩᱣᱟᱜ ᱢᱮᱥᱟ ᱠᱟᱛᱮ ᱡᱷᱚᱛᱚ ᱠᱷᱚᱱ ᱵᱮᱥᱤ ᱥᱟᱨᱱᱟ ᱡᱟᱦᱟᱸ ᱠᱚ ᱚᱞᱟ, ᱚᱱᱟ ᱫᱚ ᱦᱩᱭᱩᱜ ᱠᱟᱱᱟ, 1 ᱱᱚᱢᱵᱚᱨ ᱦᱩᱭᱩᱜ ᱠᱟᱱᱟ ᱥᱟᱨᱱᱟ ᱫᱷᱚᱨᱚᱢ᱾ ᱟᱪᱪᱷᱟ, ᱫᱤᱛᱤᱭᱚ ᱱᱚᱢᱵᱚᱨ ᱥᱮᱱᱥᱟᱥ ᱨᱮᱱᱟᱜ ᱰᱟᱴᱟ ᱡᱟᱦᱟᱸᱢ ᱧᱟᱢ ᱮᱫᱟ, ᱥᱮᱱᱥᱟᱥ ᱟᱵᱚ ᱥᱟᱫᱷᱤᱱ ᱵᱷᱟᱨᱚᱛ ᱨᱮᱱᱟᱜ ᱤᱧ ᱞᱟᱹᱭ ᱮᱫᱟ, ᱛᱟᱛᱮ ᱡᱟᱧ ᱧᱮᱞ ᱮᱫᱟ ᱡᱮ ᱥᱟᱨᱱᱟ ᱫᱷᱚᱨᱚᱢ ᱦᱤᱥᱟᱹᱵ ᱨᱮ ᱯᱨᱟᱭ 50 ᱞᱟᱠᱷ ᱪᱮᱛᱟᱱ ᱨᱮ ᱥᱟᱨᱱᱟ ᱚᱞᱨᱮᱰᱤ, ᱢᱟᱱᱮ, ᱯᱚᱥᱪᱤᱢᱵᱚᱝᱜᱚ ᱨᱮ ᱚᱞᱨᱮᱰᱤ ᱦᱩᱭ ᱠᱟᱱᱟ, ᱡᱟᱦᱟᱸ ᱫᱚ ᱯᱚᱥᱪᱤᱢ ᱞᱟᱹᱭ ᱮᱫᱟ, ᱵᱷᱟᱨᱚᱛ ᱵᱚᱨᱥᱚ ᱨᱮ ᱡᱟᱦᱟᱸ 50 ᱞᱟᱠᱷ ᱪᱮᱛᱟᱱ ᱨᱮ ᱥᱟᱨᱱᱟ ᱫᱷᱚᱨᱚᱢ ᱚᱞᱨᱮᱰᱤ ᱢᱚᱴᱟᱢᱩᱴᱤ ᱢᱤᱫᱴᱟᱝ ᱧᱮᱞ ᱧᱟᱢᱚᱜ ᱠᱟᱱᱟ᱾ ᱮᱵᱟᱨ ᱥᱟᱨᱱᱟ ᱫᱷᱚᱨᱚᱢᱮᱨ ᱠᱷᱮᱛᱨᱮ ᱥᱟᱹᱨᱤ ᱫᱷᱚᱨᱚᱢ ᱡᱩᱫᱤ ᱟᱵᱚ ᱵᱚᱱ ᱧᱮᱞᱟ, ᱛᱟᱦᱞᱮ ᱮᱠᱩᱨᱮᱴ ᱦᱤᱥᱟᱹᱵ ᱧᱮᱞᱚᱜ ᱠᱟᱱᱟ 4,60,000 ᱧᱮᱞᱚᱜ ᱠᱟᱱᱟ, ᱡᱟᱦᱟᱸ ᱢᱚᱫᱽᱫᱷᱮ 70% ᱦᱚᱲ ᱜᱮ ᱥᱩᱫᱷᱩ ᱵᱟᱸᱠᱩᱲᱟ ᱨᱮᱱ ᱠᱚ ᱚᱞ ᱠᱟᱫᱟ, 70%᱾ ᱵᱟᱹᱠᱤ ᱦᱩᱭᱩᱜ ᱠᱟᱱᱟ ᱠᱳᱞᱠᱟᱛᱟ ᱨᱮᱱ ᱵᱟᱨᱭᱟ, ᱦᱟᱸᱰᱮᱱ ᱯᱩᱱᱭᱟ ᱠᱟᱛᱮ ᱢᱚᱴᱟᱢᱩᱴᱤ ᱦᱩᱭᱩᱜ ᱠᱟᱱᱟ 4,70,000᱾ ᱟᱪᱪᱷᱟ, ᱫᱤᱛᱤᱭᱚ ᱱᱚᱢᱵᱚᱨ ᱦᱩᱭᱩᱜ ᱠᱟᱱᱟ ᱡᱮ ᱢᱤᱫᱴᱟᱝ ᱵᱷᱟᱥᱟ ᱡᱩᱫᱤ ᱟᱢ ᱚᱥᱴᱚᱢ ᱛᱚᱯᱥᱤᱞ, ᱚᱥᱴᱚᱢ ᱞᱮᱫᱟ, ᱟᱢ ᱵᱷᱟᱥᱟ ᱡᱩᱫᱤᱢ ᱧᱟᱢᱟ, ᱛᱟᱦᱞᱮ ᱡᱮᱢᱚᱱ ᱡᱷᱚᱛᱚ ᱠᱷᱚᱱ ᱠᱳᱰ ᱨᱮ ᱪᱷᱚᱴᱤ ᱠᱳᱰ ᱢᱮᱱᱟᱜᱼᱟ ᱛᱚ, 1 ᱱᱚᱢᱵᱚᱨ ᱨᱮ ᱦᱩᱭᱩᱜ ᱠᱟᱱᱟ ᱦᱤᱱᱫᱩ, 2 ᱱᱚᱢᱵᱚᱨ ᱠᱷᱨᱤᱥᱴᱟᱱ ᱢᱤᱥᱚᱱ ᱠᱟᱛᱮ, ᱛᱟᱛᱮ ᱦᱩᱭᱩᱜ ᱠᱟᱱᱟ ᱡᱚᱭᱱ ᱫᱷᱚᱨᱢᱚ ᱢᱮᱱᱟᱜ ᱠᱚᱣᱟ 45 ᱞᱚᱠᱠᱷᱚ ᱵᱷᱟᱨᱚᱛ ᱵᱚᱨᱥᱚ ᱨᱮ, 45 ᱞᱚᱠᱠᱷᱚ᱾ ᱥᱮᱥ ᱫᱷᱚᱨᱢᱚ ᱠᱳᱰ ᱦᱩᱭᱩᱜ ᱠᱟᱱᱟ ᱩᱱᱠᱩ 6᱾ ᱛᱟᱦᱞᱮ 45 ᱞᱟᱠᱷ ᱠᱷᱚᱱ ᱡᱚᱠᱷᱚᱱ ᱜᱮ ᱡᱟᱦᱟᱸᱭ ᱫᱷᱚᱨᱢᱚ ᱵᱮᱥᱤᱜ ᱠᱟᱱᱟ, ᱩᱱᱤ ᱫᱚ ᱚᱴᱳᱢᱮᱴᱤᱠ ᱢᱤᱫᱴᱟᱝ ᱰᱤᱢᱟᱱᱰ ᱮ ᱠᱚᱨᱟᱣ ᱫᱟᱲᱮᱭᱟᱜᱼᱟ᱾ ᱛᱟᱦᱞᱮ ᱥᱟᱵᱷᱟᱵᱤᱠ ᱠᱟᱨᱚᱱᱮ ᱡᱚᱠᱷᱚᱱ 45 ᱞᱟᱠᱷ ᱠᱷᱚᱱ ᱵᱮᱥᱤ, ᱦᱮᱞᱳ? ᱟᱸᱡᱚᱢ ᱜᱤᱭᱟᱹᱧ, ᱟᱸᱡᱚᱢ ᱜᱤᱭᱟᱹᱧ᱾ 45 ᱞᱟᱠᱷ ᱠᱷᱚᱱ ᱡᱚᱠᱷᱚᱱ ᱵᱮᱥᱤ ᱦᱩᱭ ᱠᱟᱱᱟ, 50 ᱮ ᱠᱨᱚᱥ ᱠᱟᱫᱟ, ᱦᱮᱸ, ᱛᱟᱦᱞᱮ ᱥᱟᱨᱱᱟ ᱢᱚᱴᱟᱢᱩᱴᱤ ᱢᱤᱫᱴᱟᱝ ᱰᱤᱢᱟᱱᱰ ᱫᱟᱲᱮᱭᱟᱜᱼᱟ ᱠᱚ᱾ ᱱᱚᱣᱟ ᱫᱚ ᱤᱧᱟᱹᱜ ᱢᱚᱴᱟᱢᱩᱴᱤ ᱢᱤᱫᱴᱟᱝ ᱤᱭᱟᱹ ᱛᱮ ᱦᱤᱡᱩᱜ ᱠᱟᱱᱟ, ᱥᱚᱦᱚᱡ ᱚᱝᱠᱚ ᱛᱮ, ᱡᱮ ᱢᱚᱴᱟᱢᱩᱴᱤ ᱚᱞᱨᱮᱰᱤ ᱱᱩᱠᱩ ᱫᱚ ᱢᱤᱫᱴᱟᱝ ᱧᱟᱢ ᱨᱮᱱᱟᱜ ᱠᱟᱪᱷᱟ ᱠᱟᱪᱷᱤ ᱠᱚ ᱦᱮᱡ ᱠᱟᱱᱟ, ᱧᱟᱢ ᱫᱟᱲᱮᱭᱟᱜᱼᱟ ᱠᱚ᱾ ᱮᱨᱯᱚᱨ ᱥᱟᱹᱨᱤ ᱥᱟᱨᱱᱟ ᱨᱮᱱᱟᱜ ᱡᱩᱫᱤ, ᱮᱨᱯᱚᱨ ᱡᱩᱫᱤ ᱩᱛᱯᱚᱛᱛᱤ ᱨᱮᱱᱟᱜ ᱡᱩᱫᱤ ᱜᱚᱞᱯᱚ ᱡᱩᱫᱤ ᱞᱟᱹᱭ ᱦᱩᱭᱩᱜ ᱠᱟᱱᱟ, ᱩᱛᱯᱚᱛᱛᱤ ᱢᱟᱱᱮ ᱦᱩᱭᱩᱜ ᱠᱟᱱᱟ ᱰᱚᱠᱩᱢᱮᱱᱴ, ᱤᱧ ᱫᱚ ᱦᱩᱭᱩᱜ ᱠᱟᱱᱟ ᱰᱚᱠᱩᱢᱮᱱᱴ ᱨᱤᱞᱮᱴᱮᱰ ᱠᱟᱛᱷᱟ ᱵᱟᱨᱛᱟ, ᱤᱧ ᱫᱚ ᱮᱴᱟᱜ ᱠᱤᱪᱷᱩ ᱫᱚ ᱵᱟᱹᱧ ᱪᱟᱞᱟᱜ ᱠᱟᱱᱟ, ᱚᱱᱞᱤ ᱛᱚᱛᱛᱷᱚ ᱵᱷᱤᱛᱛᱤᱠ᱾ ᱛᱟᱛᱮ ᱤᱧ ᱡᱟᱦᱟᱸ ᱯᱟᱲᱦᱟᱣ ᱠᱟᱛᱮ ᱛᱚᱛᱛᱷᱚᱧ ᱧᱟᱢ ᱠᱟᱫᱟ, ᱛᱟᱛᱮ ᱥᱟᱹᱨᱤ ᱫᱷᱚᱨᱚᱢ ᱨᱮᱱᱟᱜ ᱰᱟᱴᱟ ᱨᱮ ᱥᱮᱯᱷ ᱵᱟᱸᱠᱩᱲᱟ ᱯᱨᱚᱛᱷᱚᱢ ᱡᱟᱦᱟᱸ ᱥᱟᱹᱨᱤ ᱫᱷᱚᱨᱚᱢ ᱨᱮᱱᱟᱜ ᱢᱤᱴᱤᱝ, ᱱᱚᱣᱟ ᱫᱚᱧ ᱧᱟᱢ ᱠᱟᱫᱟ ᱤᱧᱟᱹᱜ ᱥᱮᱯᱷ ᱟᱞᱮ ᱟᱛᱳ ᱠᱷᱚᱱ, ᱤᱧᱟᱹᱜ ᱱᱤᱡᱮᱨᱟᱜ ᱟᱛᱳ ᱠᱷᱚᱱ᱾ 1960 ᱥᱟᱞᱮ ᱯᱨᱚᱛᱷᱚᱢ ᱦᱩᱭᱩᱜ ᱠᱟᱱᱟ ᱥᱮᱱᱥᱟᱥ ᱨᱮ, ᱟᱞᱮᱭᱟᱜ ᱵᱟᱲᱮ ᱵᱩᱴᱟᱹ ᱨᱮ ᱢᱤᱴᱤᱝ ᱦᱩᱭ ᱞᱮᱱᱟ, ᱡᱟᱦᱟᱸ ᱤᱧᱟᱹᱜ ᱞᱟᱦᱟ ᱨᱮᱱᱟᱜ ᱚᱱᱮᱠ ᱜᱩᱞᱳ ᱯᱷᱮᱥᱵᱩᱠ ᱤᱧ ᱞᱟᱹᱭ ᱠᱮᱫᱟ, ᱟᱞᱮ ᱟᱛᱳ ᱨᱮ, ᱯᱤᱭᱳ ᱥᱮᱯᱷ ᱤᱧᱟᱹᱜ ᱟᱛᱳ ᱨᱮ᱾ ᱚᱸᱰᱮ ᱠᱷᱚᱱ ᱦᱩᱭ ᱠᱟᱛᱮ 1960 ᱨᱮ ᱯᱨᱚᱛᱷᱚᱢ ᱢᱤᱴᱤᱝ ᱦᱩᱭ ᱞᱮᱱᱟ᱾ 1961 ᱥᱟᱞ ᱠᱷᱚᱱ ᱥᱟᱹᱨᱤ ᱫᱷᱚᱨᱚᱢ ᱨᱮᱱᱟᱜ ᱠᱟᱛᱷᱟ ᱥᱮᱱᱥᱟᱥ ᱨᱮ, ᱯᱷᱟᱥᱴ ᱥᱮᱱᱥᱟᱥ ᱥᱟᱫᱷᱤᱱ ᱵᱷᱟᱨᱚᱛ ᱨᱮ, ᱚᱱᱟ ᱨᱮ ᱢᱚᱴᱟᱢᱩᱴᱤ ᱚᱞ ᱦᱩᱭ ᱠᱟᱱᱟ, ᱡᱟᱦᱟᱸ ᱦᱩᱭᱩᱜ ᱠᱟᱱᱟ᱾ ᱛᱟᱨᱯᱚᱨ ᱠᱷᱚᱱ ᱡᱮᱦᱮᱛᱩ ᱩᱱᱟᱹᱜ ᱯᱚᱨᱮ 61 ᱠᱷᱚᱱ ᱥᱩᱨᱩ ᱟᱠᱟᱱ ᱛᱮ ᱢᱚᱴᱟᱢᱩᱴᱤ ᱵᱟᱸᱠᱩᱲᱟ ᱨᱮ 70% ᱦᱚᱲ ᱟᱛᱮ ᱟᱡ ᱯᱚᱨᱡᱚᱱᱛᱚ ᱢᱟᱛᱨᱚ ᱡᱟᱦᱟᱸ ᱦᱩᱭᱩᱜ ᱠᱟᱱᱟ ᱡᱚᱛᱚ ᱢᱟᱱᱮ ᱠᱚᱢ ᱚᱞ ᱦᱚᱸ ᱢᱮᱱᱟᱜᱼᱟ ᱢᱮᱫᱽᱱᱤᱯᱩᱨ, ᱡᱟᱦᱟᱸ ᱨᱮ ᱦᱩᱭᱩᱜ ᱠᱟᱱᱟ ᱜᱩᱨᱩ ᱜᱚᱢᱠᱮ ᱥᱟᱫᱷᱩ ᱨᱟᱢᱪᱟᱸᱫᱽ ᱢᱩᱨᱢᱩ ᱡᱟᱦᱟᱸ ᱨᱮ ᱢᱟᱱᱮ ᱤᱭᱟᱹ ᱞᱟᱹᱭ ᱦᱩᱭᱩᱜᱼᱟ, ᱥᱟᱨᱱᱟ ᱫᱷᱚᱨᱚᱢ ᱯᱨᱚᱵᱚᱠᱛᱟ, ᱡᱟᱦᱟᱸ ᱨᱮ ᱡᱚᱛᱚ ᱠᱷᱚᱱ ᱠᱚᱢ ᱦᱚᱲ ᱢᱮᱱᱟᱜ ᱠᱚᱣᱟ ᱚᱱᱟ ᱥᱚᱝᱠᱷᱟ ᱨᱮ ᱢᱮᱫᱽᱱᱤᱯᱩᱨ᱾ ᱵᱟᱸᱠᱩᱲᱟ ᱨᱮ ᱦᱩᱭᱩᱜ ᱠᱟᱱᱟ 70%, ᱯᱩᱨᱩᱞᱤᱭᱟ ᱮᱵᱚᱝ ᱦᱩᱭᱩᱜ ᱠᱟᱱᱟ ᱢᱮᱫᱽᱱᱤᱯᱩᱨ᱾ ᱟᱪᱪᱷᱟ, ᱟᱨ ᱦᱟᱸᱰᱮ ᱱᱟᱰᱮ ᱱᱚᱝᱠᱟᱛᱮ 4,60,000 ᱦᱩᱭᱩᱜ ᱠᱟᱱᱟ ᱱᱤᱛᱚᱜ ᱥᱟᱹᱨᱤ ᱨᱮᱱᱟᱜ ᱥᱚᱝᱠᱷᱟ᱾ ᱮᱨᱯᱚᱨ ᱤᱧᱟᱹᱜ ᱛᱚᱛᱛᱷᱚ ᱡᱟᱦᱟᱸ ᱞᱟᱹᱭ ᱫᱟ, ᱤᱧ ᱡᱟᱦᱟᱸ ᱠᱚᱧ ᱯᱟᱲᱦᱟᱣ ᱠᱟᱫᱟ, ᱱᱚᱣᱟ ᱠᱚᱫᱚ ᱰᱟᱴᱟᱵᱮᱥ ᱠᱟᱛᱮ ᱮᱵᱚᱝ ᱱᱚᱣᱟ ᱠᱚᱫᱚ ᱢᱟᱱᱮ ᱠᱷᱟᱛᱟᱭ ᱠᱚᱞᱚᱢ ᱢᱟᱱᱮ ᱮᱠᱩᱨᱮᱴ ᱡᱟᱦᱟᱸ ᱰᱟᱴᱟ ᱟᱨᱠᱤ᱾ ᱤᱧ ᱫᱚ ᱠᱳᱱᱳ ᱚᱠᱚᱭ ᱠᱩᱠᱢᱩ ᱛᱮ ᱧᱟᱢ ᱠᱟᱫᱟ ᱚᱱᱟ ᱠᱚ ᱢᱟᱱᱮ ᱤᱱᱴᱟᱨᱮᱥᱴ ᱵᱟᱝ ᱠᱟᱱᱟ᱾ ᱮᱨᱯᱚᱨ ᱫᱤᱛᱤᱭᱚ ᱛᱮ ᱦᱩᱭᱩᱜ ᱠᱟᱱᱟ ᱡᱮ ᱟᱵᱚᱣᱟᱜ ᱥᱟᱱᱛᱟᱲ ᱫᱷᱚᱨᱚᱢᱟᱜ ᱠᱟᱛᱷᱟ ᱡᱩᱫᱤᱧ ᱞᱟᱹᱭᱟ, ᱤᱧ ᱡᱟᱦᱟᱸ ᱰᱟᱴᱟᱧ ᱧᱟᱢ ᱠᱟᱫᱟ ᱚᱱᱟ ᱫᱚ ᱦᱩᱭᱩᱜ ᱠᱟᱱᱟ 1881 ᱥᱟᱞᱮ ᱵᱨᱤᱴᱤᱥ ᱡᱚᱠᱷᱚᱱ ᱯᱷᱟᱥᱴ ᱠᱚ ᱦᱤᱡᱩᱜᱼᱟ ᱥᱩᱨᱩᱭᱟ᱾ 1871, 1871᱾ 71, ᱦᱮᱸ᱾ ᱦᱳᱭ, ᱦᱳᱭ, 71᱾ ᱥᱮᱭ 71 ᱨᱮᱱᱟᱜ ᱡᱟᱦᱟᱸ ᱥᱮᱱᱥᱟᱥ ᱨᱮᱱᱟᱜ ᱰᱟᱴᱟ ᱨᱮ, ᱚᱸᱰᱮ ᱦᱩᱭᱩᱜ ᱠᱟᱱᱟ ᱵᱟᱸᱠᱩᱲᱟ, ᱯᱩᱨᱩᱞᱤᱭᱟ ᱮᱵᱚᱝ ᱢᱮᱫᱤᱱᱯᱩᱨ, ᱟᱵᱚ ᱵᱟᱸᱠᱩᱲᱟ, ᱢᱮᱫᱤᱱᱯᱩᱨ, ᱯᱩᱨᱩᱞᱤᱭᱟ, ᱵᱟᱸᱠᱩᱲᱟ, ᱯᱩᱨᱩᱞᱤᱭᱟ ᱨᱮᱱ ᱦᱚᱲ ᱠᱚᱣᱟᱜ ᱢᱟᱱᱮ ᱛᱚৎᱠᱟᱞᱤᱱ ᱡᱟᱦᱟᱸ ᱢᱟᱱᱮ ᱤᱭᱟᱹ ᱢᱮᱱᱟᱜᱼᱟ, ᱫᱷᱚᱨᱚᱢ ᱚᱞ ᱢᱮᱱᱟᱜᱼᱟ, ᱚᱱᱟ ᱫᱷᱚᱨᱚᱢ ᱫᱚ ᱦᱩᱭᱩᱜ ᱠᱟᱱᱟ ᱠᱤᱱᱛᱩ ᱛᱚᱛᱠᱟᱞᱤᱱ ᱫᱷᱚᱨᱚᱢ ᱨᱮᱫᱚ ᱠᱤᱱᱛᱩ ᱵᱮᱥᱤᱨ ᱵᱷᱟᱜᱽ ᱡᱟᱦᱟᱸ ᱟᱵᱚ ᱱᱚᱰᱮᱱᱟᱜ ᱦᱚᱲᱟᱜ ᱚᱞ ᱢᱮᱱᱟᱜᱼᱟ ᱫᱷᱚᱨᱚᱢ, ᱚᱱᱟ ᱫᱷᱚᱨᱚᱢ ᱨᱮᱱᱟᱜ ᱧᱩᱛᱩᱢ ᱫᱚ ᱢᱮᱱᱟᱜᱼᱟ ᱥᱟᱶᱛᱟᱞ ᱫᱷᱚᱨᱚᱢ᱾ ᱥᱟᱹᱨᱤ ᱫᱷᱚᱨᱚᱢ ᱫᱚ ᱵᱟᱝ, ᱥᱟᱶᱛᱟᱞ ᱫᱷᱚᱨᱚᱢ ᱚᱞ ᱢᱮᱱᱟᱜᱼᱟ᱾ ᱟᱪᱪᱷᱟ, ᱮᱨᱯᱚᱨ ᱦᱩᱭᱩᱜ ᱠᱟᱱᱟ, ᱡᱚᱠᱷᱚᱱ ᱦᱩᱭᱩᱜ ᱠᱟᱱᱟ ᱤᱭᱟᱹ ᱨᱮ ᱧᱮᱞ ᱧᱟᱢᱚᱜ ᱠᱟᱱᱟ, ᱢᱟᱱᱮ 1950 ᱮᱨ ᱫᱚᱥᱚᱠ ᱠᱷᱚᱱ ᱡᱚᱛᱚ ᱥᱚᱢᱵᱷᱚᱵ ᱤᱧᱟᱹᱜ ᱨᱮᱠᱚᱨᱰ ᱡᱮᱨᱚᱠᱚᱢ 50 51 ᱨᱮ, ᱢᱟᱱᱮ ᱵᱷᱟᱨᱚᱛ ᱥᱟᱫᱷᱤᱱᱮᱨ ᱥᱚᱢᱚᱥᱟᱢᱚᱭᱤᱠ, ᱡᱮᱦᱮᱛᱩ ᱵᱷᱟᱨᱚᱛ ᱫᱷᱚᱨᱢᱚ ᱵᱷᱤᱛᱛᱤᱠ ᱵᱷᱟᱜᱚᱜ ᱠᱟᱱᱟ, ᱮᱠᱴᱟ ᱦᱚᱪᱪᱷᱮ ᱤᱭᱟᱹ ᱫᱷᱚᱨᱢᱚ, ᱪᱮᱫ ᱠᱚ ᱢᱮᱛᱟᱜᱼᱟ, ᱢᱟᱱᱮ ᱢᱩᱥᱚᱞᱢᱟᱱᱫᱮᱨ ᱫᱮᱥ ᱟᱨ ᱮᱠᱴᱟ ᱦᱤᱱᱫᱩᱫᱮᱨ ᱫᱮᱥ᱾ ᱛᱚᱠᱷᱚᱱ ᱜᱩᱨᱩ ᱜᱚᱢᱠᱮ ᱮᱵᱚᱝ ᱨᱤᱞᱮᱴᱮᱰ ᱱᱩᱠᱩ ᱠᱚᱭᱮᱠ ᱡᱚᱱᱟᱜ ᱚᱞ ᱤᱧ ᱧᱮᱞ ᱫᱟᱹᱧ, ᱱᱩᱠᱩ ᱛᱚᱠᱷᱚᱱ ᱠᱷᱚᱱ ᱦᱩᱭᱩᱜ ᱠᱟᱱᱟ ᱥᱟᱨᱱᱟ ᱫᱷᱚᱨᱚᱢ ᱢᱚᱴᱟᱢᱩᱴᱤ ᱢᱤᱫᱴᱟᱝ ᱟᱠᱚ ᱨᱤᱯᱷᱞᱮᱠᱥᱚᱱ ᱨᱮᱠᱚ ᱟᱹᱜᱩ ᱠᱮᱫᱟ ᱥᱟᱨᱱᱟ ᱫᱷᱚᱨᱢᱚ᱾ ᱮᱵᱚᱝ ᱥᱟᱨᱱᱟ ᱫᱷᱚᱨᱢᱚ ᱯᱚᱨᱤᱯᱨᱮᱠᱠᱷᱤᱛᱮ ᱡᱮᱦᱮᱛᱩ ᱩᱱ ᱠᱷᱚᱱ ᱠᱚ ᱟᱹᱜᱩ ᱠᱟᱫᱟ, ᱱᱚᱰᱮ ᱦᱩᱭᱩᱜ ᱠᱟᱱᱟ ᱥᱟᱹᱨᱤ ᱫᱚ, ᱛᱟᱨᱯᱚᱨᱮ ᱦᱩᱭᱩᱜ ᱠᱟᱱᱟ ᱥᱟᱵᱷᱟᱵᱤᱠ ᱠᱟᱨᱚᱱᱮ ᱥᱟᱨᱱᱟ ᱥᱚᱝᱠᱷᱟ ᱫᱚ ᱠᱤᱱᱛᱩ ᱢᱚᱴᱟᱢᱩᱴᱤ ᱮᱠᱴᱟ ᱦᱤᱭᱩᱡᱽ ᱯᱚᱨᱤᱢᱟᱱᱮ ᱛᱤᱭᱳᱜ ᱠᱟᱫᱟ, 50 ᱞᱟᱠᱷ ᱚᱞᱨᱮᱰᱤ ᱠᱨᱚᱥ ᱠᱟᱫᱟᱭ᱾ ᱮᱠᱷᱚᱱ ᱱᱤᱛᱚᱜ ᱦᱩᱭᱩᱜ ᱠᱟᱱᱟ, ᱤᱧ ᱫᱚ ᱦᱩᱭᱩᱜ ᱠᱟᱱᱟ, ᱤᱧᱟᱹᱜ ᱡᱟᱦᱟᱸ ᱵᱮᱠᱛᱤᱜᱚᱛᱚ ᱨᱮᱠᱚᱨᱰ ᱢᱮᱱᱟᱜᱼᱟ, ᱤᱧᱟᱹᱜ ᱛᱚ ᱡᱮᱦᱮᱛᱩ ᱢᱟᱱᱮ 80 ᱫᱚᱥᱚᱠᱮ, ᱢᱟᱱᱮ 85, ᱦᱮᱸ, 89, 88 ᱨᱮ ᱤᱧᱟᱹᱜ ᱠᱟᱥᱴ ᱥᱟᱨᱴᱤᱯᱷᱤᱠᱮᱴ᱾ ᱛᱚᱵᱮ ᱥᱟᱵᱷᱟᱵᱤᱠ ᱠᱟᱨᱚᱱᱮ ᱤᱧᱟᱹᱜ ᱫᱚ ᱛᱚᱠᱷᱚᱱ ᱫᱚ ᱦᱩᱭᱩᱜ ᱠᱟᱱᱟ ᱦᱤᱱᱫᱩ ᱫᱷᱚᱨᱢᱚ ᱜᱮ ᱚᱞ ᱢᱮᱱᱟᱜᱼᱟ᱾ ᱛᱚᱠᱷᱚᱱ ᱫᱚ ᱤᱧ ᱫᱚ ᱪᱮᱫᱟᱜ ᱟᱵᱚ ᱵᱷᱟᱨᱚᱛ ᱨᱮᱱ ᱟᱹᱰᱤ ᱩᱛᱟᱹᱨ 70% ᱥᱟᱱᱛᱟᱲ ᱜᱮ ᱦᱤᱱᱫᱩ ᱢᱟᱱᱮ ᱢᱮᱱᱟᱜ ᱛᱟᱠᱚᱣᱟ᱾ ᱱᱚᱣᱟ ᱱᱤᱭᱮ ᱫᱚ ᱠᱳᱱᱳ ᱥᱚᱱᱫᱮᱦᱚ ᱵᱟᱹᱱᱩᱜ, ᱫᱤᱫᱷᱟ ᱫᱚ ᱵᱟᱹᱱᱩᱜᱼᱟ᱾ ᱛᱚᱠᱷᱚᱱ ᱫᱚ ᱟᱵᱚ ᱫᱚ ᱱᱚᱣᱟ ᱠᱚ ᱱᱤᱭᱮ ᱫᱚ ᱢᱟᱛᱷᱟ ᱫᱚ ᱵᱟᱠᱚ ᱜᱷᱟᱢᱟᱣ ᱛᱟᱦᱮᱸᱫ᱾ ᱦᱮᱸ, ᱚᱱᱟ ᱠᱷᱚᱱᱟᱜ ᱜᱮ ᱦᱤᱱᱫᱩ ᱢᱮᱱᱟᱜᱼᱟ, ᱚᱠᱚᱭᱟᱜ ᱥᱟᱹᱨᱤ ᱢᱮᱱᱟᱜᱼᱟ ᱟᱨ ᱚᱠᱚᱭ ᱥᱟᱨᱱᱟ ᱢᱮᱱᱟᱜ ᱛᱟᱠᱚᱣᱟ᱾ ᱛᱟᱨ ᱢᱚᱫᱽᱫᱷᱮ ᱦᱤᱱᱫᱩ ᱚᱝᱥᱚ ᱦᱚᱸ ᱟᱹᱰᱤ ᱵᱮᱥᱤ ᱢᱮᱱᱟᱜᱼᱟ, ᱠᱟᱨᱚᱱ ᱛᱚᱠᱷᱚᱱ ᱫᱚ ᱱᱚᱣᱟᱛᱮ ᱩᱱᱟᱹᱜ ᱟᱞᱳᱪᱚᱱᱟ ᱵᱟᱝ ᱛᱟᱦᱮᱸ ᱠᱟᱱᱟ᱾ ᱛᱚ ᱮᱠᱷᱚᱱ ᱱᱤᱛᱚᱜ ᱦᱩᱭᱩᱜ ᱠᱟᱱᱟ ᱡᱮᱢᱚᱱ ᱟᱞᱮᱭᱟᱜ ᱦᱤᱱᱫᱩ ᱢᱮᱱᱟᱜᱼᱟ᱾ ᱟᱪᱪᱷᱟ, ᱮᱠᱷᱚᱱ ᱦᱩᱭᱩᱜ ᱠᱟᱱᱟ ᱡᱮᱠᱳᱱᱳ ᱢᱤᱫᱴᱟᱝ ᱡᱟᱭᱜᱟ ᱨᱮ ᱠᱚ ᱦᱤᱡᱩᱜ ᱦᱩᱭᱩᱜ ᱛᱟᱵᱚᱱᱟ, ᱱᱤᱥᱪᱚᱭ ᱦᱤᱱᱫᱩ ᱫᱚ ᱵᱟᱝ ᱛᱟᱦᱮᱸ ᱞᱮᱠᱷᱟᱱ ᱜᱮ ᱵᱷᱟᱜᱮᱜᱼᱟ᱾ ᱛᱟᱦᱞᱮ ᱟᱭᱫᱟᱨ ᱦᱩᱭᱩᱜ ᱠᱟᱱᱟ ᱥᱟᱹᱨᱤ ᱵᱚᱞᱚᱱ ᱦᱩᱭᱩᱜᱼᱟ, ᱵᱟᱠᱷᱟᱱ ᱥᱟᱨᱱᱟ ᱵᱚᱞᱚᱱ ᱦᱩᱭᱩᱜᱼᱟ᱾ ᱮᱠᱷᱚᱱ ᱥᱟᱹᱨᱤ ᱟᱨ ᱥᱟᱨᱱᱟ ᱢᱟᱨᱯᱤᱴ ᱠᱚᱨᱛᱮ ᱜᱤᱭᱮ, ᱢᱚᱱᱮ ᱦᱚᱭ ᱱᱟ ᱡᱮ ᱱᱚᱣᱟ ᱨᱮᱱᱟᱜ ᱢᱤᱫᱴᱟᱝ ᱵᱤᱥᱟᱞ ᱢᱟᱱᱮ ᱞᱚᱲᱟᱭ ᱨᱮᱱᱟᱜ ᱫᱚᱨᱠᱟᱨ ᱢᱮᱱᱟᱜᱼᱟ᱾ ᱡᱟᱦᱟᱸ ᱢᱮᱡᱚᱨᱤᱴᱤ ᱢᱮᱱᱟᱜᱼᱟ, ᱢᱮᱡᱚᱨᱤᱴᱤ ᱢᱮᱱᱟᱜᱼᱟ ᱮᱵᱚᱝ ᱚᱛᱷᱮᱱᱴᱤᱠᱮᱴ ᱨᱮᱱᱟᱜ ᱜᱩᱨᱩ ᱜᱚᱢᱠᱮ ᱞᱟᱹᱭ ᱠᱟᱫᱟ, ᱛᱟᱦᱞᱮ ᱤᱧ ᱫᱚ ᱱᱚᱣᱟ ᱦᱤᱥᱟᱹᱵᱮ ᱥᱟᱨᱱᱟ ᱨᱮ ᱛᱚ ᱟᱹᱣᱨᱤ ᱮᱱᱞᱤᱥᱴ ᱫᱚ ᱛᱤᱧ ᱮᱱᱞᱤᱥᱴ ᱦᱩᱭᱩᱜ ᱛᱤᱧᱟᱹ᱾ ᱛᱟᱦᱞᱮ ᱜᱩᱨᱩ ᱜᱚᱢᱠᱮ ᱡᱚᱠᱷᱚᱱ ᱥᱟᱨᱱᱟ ᱫᱷᱚᱨᱚᱢᱮ ᱞᱟᱹᱭ ᱞᱮᱫᱟ, ᱚᱱᱟ ᱢᱟᱲᱟᱝ ᱨᱮ ᱠᱤ ᱞᱟᱦᱟ ᱩᱱᱤ ᱞᱟᱹᱭ ᱞᱮᱫᱟ ᱥᱮ ᱥᱟᱹᱫᱷᱩ ᱨᱟᱢᱪᱟᱸᱫᱽ ᱢᱩᱨᱢᱩᱭ ᱞᱟᱹᱭ ᱞᱮᱫᱟ ᱥᱟᱹᱨᱤ ᱫᱷᱚᱨᱚᱢ? ᱥᱟᱹᱨᱤ ᱫᱷᱚᱨᱚᱢ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ ᱡᱚᱠᱷᱚᱱᱮ ᱞᱟᱹᱭ ᱞᱮᱫᱟ, ᱤᱧ ᱡᱚᱛᱚᱫᱩᱨᱤᱧ ᱵᱟᱲᱟᱭᱟ, ᱥᱟᱹᱨᱤ ᱫᱷᱚᱨᱚᱢ ᱡᱟᱦᱟᱸ ᱥᱟᱹᱫᱷᱩ ᱨᱟᱢᱪᱟᱸᱫᱽ ᱢᱩᱨᱢᱩᱭ ᱞᱟᱹᱭ ᱞᱮᱫᱟ, ᱛᱟᱨᱯᱚᱨ ᱥᱟᱹᱫᱷᱩ ᱨᱟᱢᱪᱟᱸᱫᱽ ᱢᱩᱨᱢᱩ ᱡᱚᱠᱷᱚᱱᱮ, ᱢᱟᱱᱮ 50 ᱮᱨ ᱫᱚᱥᱚᱠᱮ ᱥᱚᱢᱵᱷᱚᱵᱚᱛᱚ ᱥᱟᱹᱫᱷᱩ ᱨᱟᱢᱪᱟᱸᱫᱽ ᱢᱩᱨᱢᱩ ᱫᱚ 57 ᱱᱚᱝᱠᱟ ᱢᱤᱫᱴᱟᱝ ᱜᱚᱡ ᱠᱟᱱᱟᱭ, ᱡᱚᱛᱚᱫᱩᱨ, 1957᱾ ᱛᱟᱨ ᱵᱷᱤᱛᱤᱨ ᱨᱮ, ᱛᱟᱨᱯᱚᱨ ᱡᱚᱠᱷᱚᱱ ᱜᱮ ᱥᱮᱱᱥᱟᱥ ᱦᱮᱡ ᱮᱱᱟ, ᱛᱚᱠᱷᱚᱱ ᱫᱚ ᱦᱩᱭᱩᱜ ᱠᱟᱱᱟ ᱯᱩᱨᱩᱞᱤᱭᱟᱹ, ᱢᱮᱫᱽᱱᱤᱯᱩᱨ ᱨᱮᱱ ᱡᱟᱦᱟᱸᱭ ᱡᱚᱱᱚᱜᱚᱱ ᱠᱟᱱᱟ ᱠᱚ, ᱢᱮᱫᱽᱱᱤᱯᱩᱨ, ᱵᱟᱸᱠᱩᱲᱟ, ᱱᱚᱣᱟ ᱠᱚᱨᱮ, ᱱᱩᱠᱩ ᱫᱚ ᱠᱤᱱᱛᱩ ᱟᱠᱚᱣᱟᱜ ᱡᱟᱦᱟᱸ ᱫᱷᱚᱨᱚᱢ ᱨᱮᱱᱟᱜ ᱤᱭᱟᱹ ᱨᱮ, ᱡᱟᱭᱜᱟ ᱨᱮ, ᱚᱱᱟᱨᱮ ᱠᱤᱱᱛᱩ ᱥᱟᱹᱨᱤ ᱫᱷᱚᱨᱚᱢ ᱨᱤᱯᱷᱞᱮᱠᱥᱚᱱ ᱫᱚ ᱵᱟᱠᱚ ᱠᱚᱨᱟᱣ ᱦᱚᱪᱚ ᱠᱟᱫᱟ᱾ ᱟᱪᱪᱷᱟ᱾ ᱠᱷᱩᱵ ᱞᱤᱢᱤᱴᱮᱰ ᱦᱚᱲ ᱥᱟᱹᱨᱤ ᱫᱷᱚᱨᱚᱢ ᱠᱚ ᱚᱞ ᱞᱮᱫᱟ, ᱡᱟᱦᱟᱸ ᱦᱮᱸ, ᱱᱚᱰᱮ ᱟᱢ ᱴᱟᱠᱟ ᱤᱧ ᱠᱮᱪᱮᱫ ᱢᱮᱭᱟ ᱤᱧ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱨᱱᱟ ᱫᱷᱚᱨᱚᱢ ᱠᱟᱛᱷᱟ ᱞᱟᱦᱟ ᱛᱮᱫᱚ ᱩᱱᱤ ᱫᱚ ᱵᱟᱭ ᱞᱟᱹᱭ ᱠᱟᱫᱟ᱾ ᱱᱚᱣᱟ ᱫᱚ ᱡᱚᱭᱯᱟᱞ ᱥᱤᱝ ᱢᱩᱱᱰᱟ, 1936 ᱥᱟᱞ ᱨᱮ ᱢᱤᱫᱴᱟᱝ ᱢᱚᱦᱟ ᱟᱹᱫᱤᱵᱟᱹᱥᱤ ᱢᱤᱴᱤᱝ ᱮ ᱫᱚᱦᱚ ᱞᱮᱫᱟ᱾ ᱩᱱᱨᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩᱭ ᱢᱮᱛᱟᱭ ᱠᱟᱱᱟ ᱡᱮ, "ᱟᱢᱟᱜ ᱱᱚᱣᱟ ᱚᱞᱪᱤᱠᱤ ᱟᱞᱮ ᱞᱮ ᱯᱟᱥᱱᱟᱣ ᱛᱟᱢᱟ, ᱟᱨ ᱟᱞᱮᱭᱟᱜ ᱱᱚᱣᱟ ᱥᱟᱨᱱᱟ ᱫᱷᱚᱨᱚᱢ ᱡᱚᱛᱚ ᱟᱹᱫᱤᱵᱟᱹᱥᱤ ᱴᱷᱮᱱ ᱯᱟᱥᱱᱟᱣ ᱢᱮ᱾" ᱟᱪᱪᱷᱟ᱾ ᱛᱟᱨᱯᱚᱨᱮ ᱡᱚᱠᱷᱚᱱ ᱢᱩᱪᱟᱹᱫ ᱨᱮ ᱩᱱᱤ ᱟᱹᱫᱤᱵᱟᱹᱥᱤ, ᱤᱧ ᱞᱟᱹᱭ ᱯᱩᱨᱟᱹᱣ ᱦᱚᱪᱚᱭ ᱢᱮ, ᱛᱟᱨᱯᱚᱨᱮᱢ ᱞᱟᱹᱭ ᱫᱟᱲᱮᱭᱟᱜᱼᱟ᱾ ᱟᱪᱪᱷᱟ, ᱦᱮᱸ᱾ ᱛᱚ ᱩᱱ ᱥᱚᱢᱚᱭ ᱩᱱᱤ ᱦᱮᱸ ᱦᱚᱸ ᱠᱮᱫᱟᱭ᱾ ᱛᱟᱨᱯᱚᱨᱮ ᱠᱤᱪᱷᱩ ᱫᱤᱱ ᱯᱚᱨ ᱡᱚᱠᱷᱚᱱ ᱩᱭᱦᱟᱹᱨ ᱵᱷᱟᱵᱽᱱᱟᱭᱮᱫᱟ, ᱟᱨᱮ ᱵᱟᱵᱟᱨᱮ, ᱱᱩᱠᱩ ᱢᱩᱰᱟᱹ, ᱠᱷᱟᱲᱭᱟ, ᱳᱨᱟᱝ, ᱞᱟᱠᱲᱟ ᱠᱚ ᱥᱟᱞᱟᱜ ᱜᱮ ᱡᱩᱫᱤ ᱥᱟᱱᱛᱟᱲᱤᱧ ᱢᱮᱥᱟ ᱠᱚᱣᱟ, ᱛᱟᱦᱞᱮ ᱛᱚ ᱢᱤᱫ ᱫᱤᱱ ᱫᱚ ᱛᱟᱦᱞᱮ ᱱᱚᱣᱟ ᱦᱟᱥᱟ ᱡᱟᱭᱜᱟ ᱡᱷᱚᱛᱚ ᱠᱚ ᱨᱮᱡ ᱪᱟᱵᱟ ᱠᱚᱣᱟ᱾ ᱮᱵᱚᱝ ᱵᱟᱹᱦᱩ ᱵᱤᱴᱤ ᱠᱚᱦᱚᱸ ᱡᱚᱛᱚ ᱠᱚ ᱵᱟᱜᱟᱣ ᱪᱟᱵᱟ ᱠᱚᱣᱟ᱾ ᱩᱱ ᱫᱚ ᱥᱟᱱᱛᱟᱲ ᱫᱚᱠᱚ ᱱᱤᱨᱡᱚᱱ ᱪᱟᱵᱟᱜᱼᱟ᱾ ᱡᱚᱠᱷᱚᱱ ᱥᱟᱨᱱᱟ ᱫᱷᱚᱨᱚᱢ ᱵᱟᱭ ᱯᱨᱚᱪᱟᱨ ᱮᱫ ᱨᱮ, ᱩᱱ ᱥᱚᱢᱚᱭ ᱟᱡ ᱠᱚ ᱜᱚᱡᱮ ᱞᱟᱹᱜᱤᱫ ᱠᱚ ᱠᱩᱨᱩᱢᱩᱴᱩ ᱠᱮᱫᱟ᱾ ᱩᱱ ᱡᱤᱣᱤ ᱵᱟᱧᱪᱟᱣ ᱞᱟᱹᱜᱤᱫ ᱩᱱ ᱫᱚ ᱯᱚᱱᱰᱤᱛ ᱨᱚᱜᱷᱩᱱᱟᱛᱷ ᱢᱩᱨᱢᱩ ᱚᱠᱟᱨᱮ ᱫᱟᱹᱲ ᱠᱮᱫᱟᱭ? ᱡᱮ ᱯᱩᱨᱩᱞᱤᱭᱟᱹ ᱡᱮᱞᱟ ᱨᱮᱭᱟᱜ ᱦᱩᱲᱟᱹ ᱛᱷᱟᱱᱟ ᱮᱞᱟᱠᱟ ᱨᱮ ᱫᱟᱹᱲ ᱦᱮᱡ ᱠᱟᱛᱮ ᱚᱱᱛᱮ ᱨᱮ ᱜᱤᱨᱟᱹᱵᱟᱹᱥᱤᱭᱮᱱᱟᱭ᱾ ᱛᱤᱱᱟᱹᱜ ᱥᱟᱞ ᱱᱚᱣᱟ ᱫᱚ? ᱚᱱᱟ ᱫᱚ ᱛᱤᱱᱟᱹᱜ ᱥᱟᱞ ᱫᱚ ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱛᱚᱠᱷᱚᱱ ᱱᱚᱱᱛᱮ ᱨᱮ ᱛᱟᱦᱮᱸ ᱠᱟᱱᱟ, ᱩᱱ ᱫᱚ ᱟᱞᱮᱭᱟᱜ ᱫᱚ ᱡᱚᱱᱢᱚ ᱠᱚᱫᱚ ᱵᱟᱝ ᱦᱩᱭ ᱠᱟᱱ ᱛᱟᱞᱮᱭᱟ, ᱦᱮᱸ ᱥᱮ? ᱚᱱᱟ ᱠᱚᱫᱚ ᱟᱪᱪᱷᱟ, ᱱᱚᱣᱟ ᱦᱚᱲ ᱠᱚ ᱢᱮᱱᱟᱜ ᱠᱚᱣᱟ, ᱩᱱᱠᱩ ᱠᱚᱠᱚ ᱡᱮᱢᱚᱱ ᱜᱩᱨᱩ ᱜᱚᱢᱠᱮ ᱤᱧᱟᱹᱜ ᱛᱚᱛᱛᱷᱚ ᱰᱚᱠᱩᱢᱮᱱᱴ ᱤᱧ ᱴᱷᱮᱱ ᱡᱟᱦᱟᱸᱧ ᱧᱟᱢ ᱠᱟᱫᱟ, ᱤᱧ ᱡᱟᱧ ᱧᱟᱢ ᱠᱟᱫᱟ, ᱡᱮ ᱜᱩᱨᱩ ᱜᱚᱢᱠᱮ ᱡᱟᱦᱟᱸᱭ ᱚᱞ ᱞᱮᱫᱟ ᱥᱟᱨᱱᱟ ᱫᱷᱚᱨᱚᱢ ᱦᱤᱛᱞᱟᱹᱭ, ᱡᱟᱦᱟᱸ ᱦᱩᱭᱩᱜ ᱠᱟᱱᱟ ᱯᱷᱟᱥᱴ ᱯᱮᱡᱽ, ᱯᱨᱚᱛᱷᱚᱢ ᱡᱟᱦᱟᱸᱭᱟᱜ ᱵᱳᱭ ᱢᱮᱱᱟᱜᱼᱟ, ᱴᱟᱯ ᱠᱚᱯᱤ, ᱦᱮᱸ, ᱢᱮᱱ ᱡᱟᱦᱟᱸ ᱠᱚᱯᱤ, ᱚᱱᱟ ᱠᱚᱯᱤ ᱫᱚ ᱠᱤᱱᱛᱩ ᱡᱷᱟᱲᱜᱨᱟᱢ ᱠᱷᱚᱱ ᱯᱚᱨᱮ ᱯᱨᱤᱱᱴᱚᱜᱼᱟ᱾ ᱚᱸᱰᱮ ᱫᱚ ᱦᱩᱭᱩᱜ ᱠᱟᱱᱟ ᱥᱟᱨᱱᱟ ᱫᱷᱚᱨᱚᱢ ᱦᱤᱛᱞᱟᱹᱭ ᱵᱟᱝ ᱠᱟᱛᱮ ᱥᱩᱫᱷᱩ ᱦᱤᱛᱞᱟᱹᱭ, ᱦᱤᱛᱞᱟᱹᱭ ᱵᱚᱞᱮ ᱢᱚᱴᱟᱢᱩᱴᱤ ᱯᱨᱤᱱᱴ ᱠᱟᱱᱟ, ᱠᱤᱱᱛᱩ ᱯᱨᱚᱛᱷᱚᱢ ᱡᱟᱦᱟᱸ ᱠᱚᱯᱤ ᱢᱮᱱᱟᱜᱼᱟ, ᱚᱱᱟ ᱠᱚᱯᱤ ᱫᱚ ᱠᱤᱱᱛᱩ ᱰᱚᱠᱩᱢᱮᱱᱴ ᱤᱧ ᱴᱷᱮᱱ ᱢᱮᱱᱟᱜᱼᱟ, ᱢᱟᱱᱮ ᱚᱱᱟ ᱨᱮᱱᱟᱜ ᱡᱮᱨᱚᱠᱥ ᱠᱚᱯᱤ᱾ ᱟᱪᱪᱷᱟ, ᱥᱟᱨᱱᱟ ᱫᱷᱚᱨᱚᱢ ᱠᱟᱛᱷᱟ, ᱮᱨᱯᱚᱨ ᱱᱚᱰᱮ ᱟᱢ ᱠᱟᱹᱴᱤᱡ ᱠᱩᱠᱞᱤ ᱞᱮᱢ ᱜᱮ᱾ ᱥᱟᱨᱱᱟ ᱫᱷᱚᱨᱚᱢ ᱨᱮᱫᱚ ᱛᱟᱦᱚᱞᱮ ᱚᱠᱟᱴᱟᱜ ᱫᱷᱚᱨᱚᱢ ᱜᱨᱚᱱᱛᱷᱚ ᱵᱚᱱ ᱚᱞᱟᱵᱚᱱ? ᱟᱪᱪᱷᱟ, ᱤᱧ ᱮᱨᱯᱚᱨ ᱤᱧ ᱞᱟᱹᱭ ᱞᱮᱜᱮ ᱡᱟᱦᱟᱸᱧ ᱢᱮᱛᱟᱫ ᱢᱮᱭᱟ ᱡᱮ ᱥᱟᱱᱛᱟᱲ ᱛᱮᱦᱮᱧ ᱡᱟᱦᱟᱸ ᱠᱟᱛᱷᱟ ᱱᱤᱭᱮ ᱥᱩᱨᱩ ᱠᱟᱱᱟ, ᱤᱧ ᱪᱮᱫ ᱤᱧ ᱞᱟᱹᱭ ᱠᱮᱫᱟ, ᱥᱟᱨᱱᱟ ᱫᱷᱚᱨᱚᱢ ᱨᱮ, ᱦᱮᱸ, ᱢᱤᱫᱴᱟᱝ ᱠᱟᱛᱷᱟᱭ ᱠᱟᱛᱷᱟᱭ ᱛᱮ ᱡᱷᱚᱛᱚ ᱦᱚᱲᱟᱜ ᱠᱟᱛᱷᱟ ᱨᱮ ᱢᱤᱫᱴᱟᱝ ᱡᱤᱱᱤᱥ ᱤᱧ ᱞᱟᱹᱭ ᱫᱟ, ᱱᱚᱣᱟ ᱫᱚ ᱢᱩᱰᱟᱹ ᱫᱷᱚᱨᱚᱢ ᱠᱟᱱᱟ, ᱢᱩᱰᱟᱹ ᱫᱷᱚᱨᱚᱢ ᱠᱟᱱᱟ᱾ ᱛᱚ ᱢᱩᱰᱟᱹ ᱜᱮ ᱫᱷᱚᱨᱢᱚ ᱜᱮ ᱦᱩᱭᱩᱜᱼᱟ᱾ ᱛᱟᱦᱚᱞᱮ ᱱᱤᱛᱚᱜ ᱤᱧᱟᱹᱜ ᱡᱮ ᱯᱨᱮᱠᱴᱤᱠᱮᱞ ᱡᱟᱦᱟᱸ ᱰᱟᱴᱟᱭ ᱞᱟᱹᱭ ᱫᱟ, ᱡᱮ ᱥᱟᱨᱱᱟ ᱫᱷᱚᱨᱚᱢ ᱫᱚ 30.48 ᱯᱟᱨᱥᱮᱱᱴ ᱥᱟᱶᱛᱟᱞ ᱟᱨ 12 ᱫᱚᱥᱚᱢᱤᱠ ᱥᱟᱢᱛᱷᱤᱝ ᱯᱟᱨᱥᱮᱱᱴ ᱢᱩᱰᱟᱹ᱾ ᱱᱚᱣᱟ ᱫᱚ ᱚᱠᱟ ᱠᱷᱚᱱ ᱫᱚ ᱦᱩᱭᱱᱟ? ᱥᱟᱱᱛᱟᱲ ᱫᱚ ᱪᱮᱫᱟᱜ ᱢᱚᱴᱟᱢᱩᱴᱤ ᱡᱚᱛᱚ ᱠᱷᱚᱱ ᱵᱮᱥᱤ ᱠᱚ ᱦᱩᱭᱱᱟ? ᱛᱟᱦᱚᱞᱮ ᱫᱮᱠᱷᱚ, ᱢᱩᱰᱟᱹ ᱨᱮᱱᱟᱜ ᱦᱩᱭ ᱠᱚᱜᱼᱟ ᱛᱚ, ᱢᱩᱰᱟᱹ ᱫᱷᱚᱨᱢᱚ ᱜᱮ ᱛᱚ, ᱢᱩᱰᱟᱹ ᱜᱮᱠᱚ ᱦᱩᱭ ᱠᱚᱜᱼᱟ 40-30 ᱯᱟᱨᱥᱮᱱᱴ, ᱥᱟᱱᱛᱟᱲ ᱠᱚ ᱦᱩᱭ ᱠᱚᱜᱼᱟ 6 ᱯᱟᱨᱥᱮᱱᱴ, 7 ᱯᱟᱨᱥᱮᱱᱴ᱾ ᱛᱟᱦᱚᱞᱮ ᱡᱩᱫᱤ ᱩᱱᱟᱹᱜ ᱠᱷᱚᱡ ᱠᱚ ᱞᱟᱦᱟ ᱟᱠᱟᱱᱟ, ᱛᱟᱦᱚᱞᱮ ᱢᱩᱸᱰᱟᱹ ᱠᱚᱣᱟᱜ ᱟᱲᱟᱝ ᱪᱮᱫᱟᱜ ᱵᱟᱝ ᱯᱟᱥ ᱞᱮᱱᱟ? ᱥᱮᱱᱴᱨᱟᱞ ᱨᱮ ᱟᱵᱚ ᱥᱟᱱᱛᱟᱲ ᱪᱮᱫᱟᱜ ᱯᱟᱥ ᱮᱱ ᱛᱟᱵᱚᱱᱟ? ᱱᱚᱣᱟ ᱥᱟᱱᱛᱟᱲᱤ ᱵᱷᱟᱥᱟ᱾ ᱟᱪᱪᱷᱟ, ᱚᱱᱟᱧ ᱞᱟᱹᱭ ᱞᱮᱜᱮ, ᱚᱱᱟᱧ ᱞᱟᱹᱭ ᱞᱮᱜᱮ᱾ ᱢᱤᱫᱴᱟᱝ ᱵᱷᱟᱥᱟ ᱥᱤᱠᱨᱤᱛᱤ ᱧᱟᱢ ᱞᱟᱹᱜᱤᱫ ᱛᱮ ᱡᱟᱦᱟᱸ ᱡᱟᱦᱟᱸ ᱠᱚ ᱫᱚᱨᱠᱟᱨᱚᱜᱼᱟ, ᱡᱮᱢᱚᱱ ᱡᱤᱱᱤᱥ ᱦᱩᱭᱩᱜ ᱠᱟᱱᱟ, ᱢᱤᱫᱴᱟᱝ ᱵᱷᱟᱥᱟ ᱥᱤᱠᱨᱤᱛᱤ ᱧᱟᱢ ᱞᱟᱹᱜᱤᱫ ᱛᱮ ᱟᱢᱟᱜ ᱞᱟᱜᱟᱜ ᱛᱟᱢᱟ, ᱜᱨᱟᱢᱟᱴᱤᱠᱟᱞ ᱡᱤᱱᱤᱥ ᱞᱟᱜᱟᱜᱼᱟ, ᱯᱷᱳᱱᱮᱴᱤᱠ ᱵᱚᱞᱮ ᱡᱤᱱᱤᱥ ᱢᱮᱱᱟᱜ ᱛᱟᱠᱚᱣᱟ, ᱥᱟᱛᱮ ᱦᱩᱭᱩᱜ ᱠᱟᱱ ᱛᱟᱢᱟ, ᱢᱚᱴᱟᱢᱩᱴᱤ ᱢᱤᱱᱤᱢᱟᱢ ᱦᱩᱭᱩᱜ ᱠᱟᱱᱟ ᱛᱤᱱᱟᱹᱜ ᱡᱮᱱᱚ 300ᱴᱤ ᱞᱮᱠᱟ ᱯᱨᱚᱵᱚᱱᱫᱷᱚ ᱢᱟᱱᱮ ᱯᱟᱵᱽᱞᱤᱥ ᱫᱚᱨᱠᱟᱨ, ᱛᱤᱱᱟᱹᱜ ᱢᱮᱜᱟᱡᱤᱱ ᱦᱚᱛᱮ ᱦᱚᱵᱮ, ᱪᱮᱫ ᱪᱮᱫ ᱢᱚᱴᱟᱢᱩᱴᱤ 14, ᱛᱟᱨ ᱦᱩᱭᱩᱜ ᱠᱟᱱᱟ ᱢᱟᱱᱮ 14 ᱛᱷᱮᱠᱮ 16ᱴᱤ ᱵᱚᱲᱚ ᱵᱚᱲᱚ ᱤᱭᱟᱹ ᱢᱮᱱᱟᱜᱼᱟ, ᱠᱨᱟᱭᱴᱮᱨᱤᱭᱟ ᱢᱮᱱᱟᱜᱼᱟ᱾ ᱟᱪᱪᱷᱟ, ᱮᱨᱯᱚᱨ ᱡᱮᱦᱮᱛᱩ ᱥᱟᱱᱛᱟᱲ ᱫᱚ ᱟᱢᱟᱜ ᱫᱚ ᱯᱤᱭᱳᱨᱞᱤ ᱥᱟᱱᱛᱟᱲ ᱢᱟᱱᱮ ᱞᱮᱝᱜᱩᱭᱮᱡᱽ ᱫᱚ ᱟᱢ ᱯᱷᱮᱥᱵᱩᱠ, ᱦᱳᱣᱟᱴᱥᱮᱯ, ᱫᱩᱱᱤᱭᱟᱹ ᱡᱟᱦᱟᱸ ᱨᱮᱜᱮᱢ ᱯᱟᱸᱡᱟᱭᱟ, ᱱᱚᱣᱟ ᱫᱚ ᱯᱤᱭᱳᱨᱞᱤ ᱡᱟᱦᱟᱸ ᱠᱷᱚᱱ ᱩᱛᱯᱚᱛᱛᱤ ᱠᱟᱱᱟ, ᱱᱚᱣᱟ ᱫᱚ ᱦᱩᱭᱩᱜ ᱠᱟᱱᱟ ᱥᱟᱱᱛᱟᱲ ᱫᱚ ᱯᱤᱭᱳᱨᱞᱤ ᱱᱩᱠᱩ ᱫᱚᱠᱚ ᱦᱮᱡ ᱠᱟᱱᱟ, ᱥᱚᱢᱯᱩᱨᱱᱚ ᱦᱩᱭᱩᱜ ᱠᱟᱱᱟ ᱥᱮ ᱢᱩᱱᱰᱟᱨᱤ ᱜᱳᱥᱴᱤ ᱠᱷᱚᱱ᱾ ᱱᱚᱣᱟ ᱫᱚ ᱦᱩᱭᱩᱜ ᱠᱟᱱᱟ, ᱤᱧ ᱫᱚ ᱛᱚᱨᱠᱚ ᱨᱮᱱᱟᱜ ᱫᱚᱨᱠᱟᱨ ᱵᱟᱹᱱᱩᱜᱼᱟ, ᱡᱟᱦᱟᱸ ᱨᱮᱜᱮ ᱯᱷᱮᱥᱵᱩᱠ ᱡᱟᱦᱟᱸ ᱜᱮ ᱢᱚᱱᱮ ᱩᱱᱤ ᱫᱚ ᱥᱟᱱᱛᱟᱲ ᱟᱹᱫᱤ ᱚᱨᱤᱡᱤᱱ ᱫᱚ ᱦᱩᱭᱩᱜ ᱠᱟᱱᱟ ᱢᱩᱱᱰᱟᱨᱤ ᱰᱤᱵᱷᱤᱡᱚᱱ ᱨᱮᱱ ᱦᱚᱲ ᱠᱟᱱᱟ ᱵᱚᱱ, ᱢᱩᱱᱰᱟ ᱵᱷᱟᱜᱽ ᱠᱟᱱᱟ ᱵᱚᱱ᱾ ᱮᱵᱟᱨ ᱵᱟᱯ ᱡᱩᱫᱤ ᱢᱟᱛᱟᱞ ᱠᱟᱛᱮ ᱛᱟᱦᱮᱱᱟ, ᱵᱟᱯᱮᱨ ᱡᱩᱫᱤ ᱠᱳᱱᱳ ᱤᱭᱟᱹ ᱵᱟᱭ ᱛᱟᱦᱮᱱᱟ, ᱜᱤᱫᱽᱨᱟᱹ ᱚᱞᱚᱜ ᱯᱟᱲᱦᱟᱣ ᱠᱟᱛᱮ ᱰᱤᱮᱢ ᱦᱩᱭᱩᱜᱼᱟ, ᱛᱚ ᱱᱚᱣᱟ ᱞᱟᱹᱭ ᱨᱮᱱᱟᱜ ᱡᱟᱭᱜᱟ ᱫᱚ ᱵᱟᱝ ᱛᱟᱦᱮᱱᱟ ᱡᱮ ᱵᱮᱴᱟᱭ ᱰᱤᱮᱢ ᱦᱚᱞᱚ, ᱵᱟᱯ ᱠᱮᱱᱚ ᱰᱤᱮᱢ ᱦᱚᱞᱚ ᱱᱟ, ᱱᱚᱣᱟ ᱠᱟᱛᱷᱟ ᱞᱟᱹᱭ ᱨᱮᱱᱟᱜ ᱡᱟᱭᱜᱟ ᱫᱚ ᱦᱚᱭᱛᱳ ᱵᱟᱭ ᱛᱟᱦᱮᱸ ᱫᱟᱲᱮᱭᱟᱜᱼᱟ᱾ ᱫᱤᱛᱤᱭᱚᱛᱚ ᱦᱩᱭᱩᱜ ᱠᱟᱱᱟ, ᱜᱩᱨᱩ ᱜᱚᱢᱠᱮ ᱢᱤᱫᱴᱟᱝ ᱠᱟᱛᱷᱟᱭ ᱞᱟᱹᱭ ᱦᱚᱴᱚ ᱠᱟᱫᱟ, ᱫᱟᱜ ᱞᱮᱠᱟ ᱥᱚᱡᱷᱮ, ᱡᱮ ᱚᱞᱮᱢ ᱟᱫ ᱛᱟᱢᱟ, ᱨᱚᱲᱮᱢ ᱟᱫ ᱛᱟᱢᱟ, ᱫᱷᱚᱨᱢᱚ ᱟᱫ ᱛᱟᱢᱟ, ᱟᱢ ᱦᱚᱸᱢ ᱪᱟᱵᱟᱜᱼᱟ᱾ ᱮᱵᱚᱝ ᱜᱩᱨᱩ ᱜᱚᱢᱠᱮ ᱡᱚᱠᱷᱚᱱᱮ ᱞᱟᱹᱭ ᱠᱮᱫᱟ, ᱢᱩᱱᱰᱟᱹ ᱱᱚᱣᱟ ᱠᱟᱛᱷᱟ ᱵᱟᱠᱚ ᱟᱸᱡᱚᱢ ᱠᱟᱫᱟ, ᱚᱞ ᱦᱚᱸᱠᱚ ᱟᱫ ᱠᱟᱫᱟ, ᱨᱚᱲ ᱦᱚᱸᱠᱚ ᱟᱫ ᱠᱟᱫᱟ, ᱫᱷᱚᱨᱚᱢ ᱦᱚᱸᱠᱚ ᱟᱫ ᱠᱟᱫᱟ, ᱴᱟᱠᱟ ᱠᱚ ᱛᱩᱞᱟᱹᱣ ᱫᱟ᱾ ᱥᱤᱢᱯᱤᱞ ᱠᱟᱛᱷᱟ᱾ ᱟᱪᱪᱷᱟ, ᱜᱩᱨᱩ ᱜᱚᱢᱠᱮ ᱱᱚᱣᱟ ᱠᱟᱛᱷᱟ ᱫᱚ ᱵᱟᱭ ᱞᱟᱹᱭ ᱠᱟᱫᱟ ᱡᱮ ᱟᱢᱟᱝ ᱫᱚ ᱥᱟᱨᱱᱟ ᱫᱷᱚᱨᱚᱢ ᱢᱮᱱᱟᱜ ᱛᱟᱢᱟ, ᱟᱢᱟᱝ ᱫᱚ ᱥᱟᱹᱨᱤ ᱫᱷᱚᱨᱚᱢ ᱢᱮᱱᱟᱜ ᱛᱟᱢᱟ᱾ ᱩᱱᱤ ᱢᱮᱱᱟᱜ ᱛᱟᱢᱟ, ᱥᱩᱫᱷᱩ ᱨᱚᱲ ᱠᱟᱫᱟ, ᱫᱷᱚᱨᱚᱢ ᱢᱮᱱᱟᱜ ᱛᱟᱢᱟ, ᱚᱞ ᱢᱮᱱᱟᱜ ᱛᱟᱢᱟ, ᱚᱞ ᱢᱮᱱᱟᱜ ᱛᱟᱢᱟ᱾ ᱡᱟᱦᱟᱸ ᱠᱟᱱᱟ, ᱚᱱᱟ ᱫᱚ ᱚᱞ ᱦᱚᱸ ᱚᱠᱟᱴᱟᱜ ᱚᱞ ᱢᱮᱱᱟᱜ ᱛᱟᱢᱟ, ᱚᱱᱟ ᱵᱟᱭ ᱜᱚᱴᱟ ᱦᱚᱴᱚ ᱠᱟᱫᱟ᱾ ᱚᱠᱟᱴᱟᱜ ᱫᱷᱚᱨᱚᱢ ᱢᱮᱱᱟᱜ ᱛᱟᱢᱟ, ᱚᱱᱟ ᱵᱟᱭ ᱜᱚᱴᱟ ᱦᱚᱴᱚ ᱠᱟᱫᱟ᱾ ᱵᱟᱝ, ᱵᱟᱝ, ᱵᱟᱝ᱾ ᱥᱩᱫᱷᱩ ᱟᱪᱪᱷᱟ᱾ ᱫᱷᱚᱨᱚᱢ ᱢᱮᱱᱟᱜ ᱛᱟᱢᱟ, ᱵᱳᱭ ᱛᱟᱢᱟ, ᱨᱚᱲ ᱢᱮᱱᱟᱜ ᱛᱟᱢᱟ, ᱱᱮᱜᱼᱮ ᱱᱚᱰᱮ ᱥᱟᱱᱛᱟᱲᱟᱜ ᱨᱚᱲ ᱢᱮᱱᱟᱜ ᱛᱟᱵᱚᱱᱟ, ᱱᱮᱜᱼᱮ ᱱᱤᱭᱟᱹ ᱫᱚ, ᱱᱮᱜᱼᱮ ᱱᱤᱭᱟᱹ ᱛᱟᱞᱟ ᱟᱵᱚ ᱫᱚᱵᱚᱱ ᱱᱚᱰᱮ ᱦᱩᱭᱩᱜ ᱠᱟᱱᱟ, ᱱᱚᱰᱮ ᱦᱩᱭᱩᱜ ᱠᱟᱱᱟ, ᱮᱨᱯᱚᱨ ᱟᱪᱪᱷᱟ᱾ ᱦᱩᱭᱩᱜ ᱠᱟᱱᱟ᱾ ᱦᱮᱞᱳ᱾ ᱦᱮᱸ᱾ ᱦᱮᱸ, ᱨᱚᱢᱮᱥ ᱜᱚᱢᱠᱮ, ᱤᱧ ᱴᱤᱠᱟᱨᱟᱢ ᱵᱟᱹᱧ ᱯᱷᱳᱱ ᱮᱫᱟ᱾ ᱡᱚᱦᱟᱨ ᱜᱮ, ᱯᱳᱭᱞᱳ ᱛᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱢᱟᱱᱮ, ᱦᱮᱸ, ᱦᱮᱸ᱾ ᱤᱧ ᱡᱟᱦᱟᱸᱧ ᱠᱩᱠᱞᱤᱧ ᱫᱚᱦᱚᱭᱮᱫᱟ ᱟᱢ ᱴᱷᱮᱱ, ᱠᱟᱹᱴᱤᱡ ᱵᱟᱲᱟᱭ, ᱤᱧ ᱡᱮᱴᱩᱠᱩᱧ ᱵᱟᱲᱟᱭᱟ, ᱤᱧ ᱦᱚᱸ ᱵᱤᱮᱥᱥᱤ ᱛᱤᱧ ᱯᱟᱲᱦᱟᱜ ᱠᱟᱱ ᱛᱟᱦᱮᱱᱟ ᱢᱮᱥ ᱚᱱᱟᱨᱥ ᱛᱮ, ᱟᱫᱚ ᱡᱟᱠ, ᱤᱧ ᱦᱚᱸ ᱯᱨᱟᱭᱢᱟᱨᱤ ᱨᱤᱧ ᱵᱚᱞᱚ ᱟᱠᱟᱱᱟ᱾ ᱛᱚ ᱟᱢᱟᱜ ᱡᱟᱦᱟᱸ ᱠᱚ ᱛᱚᱛᱛᱷᱚᱧ ᱧᱮᱞ ᱮᱫᱟ, ᱛᱚ ᱛᱟᱛᱮ ᱠᱚᱨᱮ ᱱᱚᱜᱼᱚᱭ ᱡᱮ ᱢᱮᱱ ᱠᱮᱫᱟ ᱡᱮ ᱢᱩᱸᱰᱟᱹ ᱠᱷᱚᱱ ᱟᱵᱚ ᱵᱚᱱ ᱦᱮᱡ ᱟᱠᱟᱱᱟ, ᱤᱧ ᱟᱢᱟᱜ ᱡᱩᱠᱛᱤ ᱞᱮᱠᱟᱛᱤᱧ ᱥᱤᱠᱟᱹᱨ ᱠᱮᱫᱟ᱾ ᱟᱫᱚᱧ ᱢᱮᱱᱫᱟ, ᱡᱩᱫᱤ ᱢᱩᱰᱟᱹ ᱠᱷᱚᱱ ᱜᱮᱵᱚᱱ ᱦᱮᱡ ᱠᱚᱜ ᱠᱟᱱ ᱠᱷᱟᱱ ᱫᱚ, ᱛᱟᱦᱞᱮ ᱢᱩᱰᱟᱹᱣᱟᱜ ᱯᱟᱹᱨᱥᱤ ᱛᱮ ᱟᱵᱚ ᱵᱚᱱ ᱨᱚᱲ ᱠᱮᱭᱟ᱾ ᱦᱮᱸ ᱥᱮ? ᱤᱧ ᱚᱱᱟ ᱡᱟᱹᱛᱤ ᱱᱤᱭᱮ ᱛᱮ ᱢᱩᱰᱟᱹᱣᱟᱜ ᱡᱟᱦᱟᱸ ᱯᱟᱹᱨᱥᱤ ᱠᱟᱱᱟ, ᱦᱮᱸ᱾ ᱢᱩᱰᱟᱹᱣᱟᱜ ᱡᱟᱦᱟᱸ ᱯᱟᱹᱨᱥᱤ ᱠᱟᱱᱟ, ᱦᱮᱸ᱾ ᱢᱩᱰᱟᱹᱣᱟᱜ ᱯᱟᱹᱨᱥᱤ ᱟᱨ ᱥᱟᱱᱛᱟᱲᱟᱜ ᱯᱟᱹᱨᱥᱤ ᱫᱚ, ᱡᱩᱫᱤ ᱟᱢ ᱫᱚ ᱡᱩᱫᱤ ᱵᱟᱹᱧ ᱵᱟᱲᱟᱭᱟ ᱡᱮ ᱛᱤᱱᱟᱹᱜ ᱜᱟᱱ ᱢᱩᱰᱟᱹ ᱥᱟᱶ ᱵᱟᱱᱫᱳᱣᱟᱱ ᱨᱮ ᱨᱤᱞᱮᱥᱚᱱ ᱢᱮᱱᱟᱜ ᱛᱟᱯᱮᱭᱟ, ᱦᱮᱸ᱾ ᱛᱚᱵᱮ ᱟᱢ ᱡᱩᱫᱤ ᱨᱟᱸᱪᱤ ᱠᱤᱝᱵᱟ ᱩᱛᱛᱚᱨ ᱵᱚᱝᱜᱚ ᱦᱩᱭᱩᱜ ᱠᱟᱱᱟ, ᱡᱩᱫᱤ ᱪᱟ ᱵᱟᱜᱟᱱ ᱨᱮᱱ ᱢᱩᱰᱟᱹ, ᱤᱧ ᱱᱤᱛᱚᱜ ᱫᱚ ᱢᱤᱱᱟᱹᱧᱟ ᱫᱟᱨᱡᱤᱞᱤᱝ ᱨᱮ ᱢᱤᱱᱟᱹᱧᱟ ᱮᱭ ᱢᱩᱦᱩᱨᱛᱮ ᱫᱚ᱾ ᱦᱮᱸ᱾ ᱛᱟᱦᱚᱞᱮ ᱦᱩᱭᱩᱜ ᱠᱟᱱᱟ ᱦᱚᱲ ᱢᱟ ᱵᱟᱸᱠᱩᱲᱟ ᱜᱤᱧ ᱛᱟᱦᱮᱸ ᱠᱟᱱᱟ᱾ ᱛᱟᱦᱚᱞᱮ ᱥᱟᱵᱷᱟᱵᱤᱠ ᱠᱟᱱᱟ, ᱚᱱᱟ ᱡᱩᱫᱤᱢ ᱛᱟᱦᱮᱱᱟ, ᱢᱤᱫᱴᱟᱝ ᱢᱩᱰᱟᱹ ᱟᱨ ᱢᱤᱫᱴᱟᱝ ᱥᱟᱱᱛᱟᱲᱟᱜ ᱡᱮᱢᱚᱱ ᱫᱳᱭᱦᱤᱠ ᱠᱳᱱᱳ ᱪᱮᱦᱨᱟ ᱛᱚᱯᱷᱟᱛ ᱵᱟᱹᱱᱩᱜᱼᱟ, ᱮᱠᱤ ᱨᱚᱠᱚᱢ ᱵᱷᱟᱵᱮ ᱟᱢᱟᱜ ᱨᱚᱲ ᱨᱮᱱᱟᱜ ᱡᱩᱫᱤ ᱠᱟᱛᱷᱟ ᱡᱩᱫᱤ ᱢᱩᱰᱟᱹ ᱨᱚᱲ ᱥᱟᱶ ᱡᱩᱫᱤ ᱟᱢᱮᱢ ᱛᱩᱞᱚᱱᱟᱭᱟ, ᱡᱮᱢᱚᱱ ᱦᱩᱭᱩᱜ ᱠᱟᱱᱟ ᱢᱩᱰᱟᱹ ᱪᱮᱫ ᱠᱟᱛᱷᱟ ᱠᱚ ᱞᱟᱹᱭᱟ ᱠᱚ, ᱡᱮᱢᱚᱱ ᱫᱟᱠᱟᱢ ᱡᱚᱢ ᱠᱮᱫᱟ, ᱩᱱᱠᱩ ᱫᱚᱠᱚ ᱞᱟᱹᱭᱟ ᱢᱟᱰᱤ ᱡᱚᱢ᱾ ᱟᱪᱪᱷᱟ, ᱟᱵᱚ ᱫᱚᱵᱚᱱ ᱞᱟᱹᱭᱟ ᱛᱟᱲᱮ ᱫᱟᱨᱮ ᱢᱮᱱᱟᱜᱼᱟ, ᱩᱱᱠᱩ ᱫᱚᱠᱚ ᱞᱟᱹᱭᱟ ᱵᱟᱹᱨᱩ ᱫᱟᱨᱮ ᱢᱮᱱᱟᱜᱼᱟ᱾ ᱟᱪᱪᱷᱟ, ᱟᱵᱚ ᱫᱚᱵᱚᱱ ᱞᱟᱹᱭᱟ ᱮᱱᱮᱡ ᱥᱮᱨᱮᱧ ᱠᱮᱫᱟᱢ, ᱩᱱᱠᱩ ᱫᱚ ᱞᱟᱹᱭᱟ ᱥᱮᱨᱮᱧ ᱫᱩᱨᱟᱹᱝ ᱠᱮᱫᱟᱢ᱾ ᱵᱮᱥᱤᱠᱮᱞᱤ ᱢᱩᱱᱰᱟᱨᱤ ᱵᱷᱟᱥᱟ ᱨᱮᱱᱟᱜ ᱵᱮᱥᱤᱠ ᱡᱟᱦᱟᱸ ᱡᱤᱱᱤᱥ ᱠᱟᱱᱟ, ᱱᱚᱣᱟ ᱥᱟᱶᱛᱮ ᱥᱟᱱᱛᱟᱲᱟᱜ ᱫᱚ ᱠᱳᱱᱳ ᱛᱚᱯᱷᱟᱛ, ᱞᱤᱢᱤᱴᱮᱰ ᱛᱚᱯᱷᱟᱛ ᱢᱮᱱᱟᱜᱼᱟ, ᱡᱟᱦᱟᱸ ᱫᱚ ᱡᱮᱠᱳᱱᱳ ᱢᱩᱱᱰᱟᱹ, ᱢᱟᱱᱮ ᱡᱮᱠᱳᱱᱳ ᱥᱟᱱᱛᱟᱲᱟᱜ ᱨᱚᱲ ᱢᱚᱫᱽᱫᱷᱮ ᱫᱚ ᱡᱮᱠᱳᱱᱳ ᱦᱚᱲ ᱜᱮ ᱵᱩᱡᱽ ᱫᱟᱲᱮᱭᱟᱜᱼᱟ᱾ ᱱᱚᱣᱟ ᱫᱚ ᱠᱳᱱᱳ ᱟᱞᱟᱫᱟ ᱠᱳᱱᱳ ᱤᱭᱟᱹ ᱫᱚ ᱵᱟᱝ ᱠᱟᱱᱟ᱾ ᱦᱮᱸ, ᱟᱫᱚ ᱡᱟᱠ, ᱛᱟᱦᱞᱮ ᱤᱧᱤᱧ ᱞᱟᱹᱭᱫᱟ, ᱤᱧ 1985 ᱥᱟᱞ ᱠᱷᱚᱱ ᱥᱟᱱᱛᱟᱲ ᱪᱮᱛᱟᱱ ᱨᱮ ᱜᱚᱵᱮᱥᱚᱱᱟᱧ ᱫᱷᱩᱨᱟᱹᱣ ᱟᱠᱟᱱ ᱛᱟᱵᱚᱱᱟ, ᱵᱩᱡᱽ ᱫᱟᱢ, ᱪᱷᱟᱛᱨᱚ ᱡᱤᱵᱚᱱ ᱠᱷᱚᱱ ᱜᱮ᱾ ᱤᱧ ᱚᱱᱟ ᱟᱵᱚ ᱵᱚᱱ ᱯᱟᱲᱦᱟᱣ ᱠᱟᱫᱟ ᱡᱤᱭᱳᱜᱨᱟᱯᱷᱤ ᱨᱮ᱾ 1985 ᱫᱚ ᱟᱢ ᱫᱚ ᱚᱠᱟ, ᱪᱮᱫ ᱨᱮᱢ ᱯᱟᱲᱦᱟᱜ ᱠᱟᱱ ᱞᱟᱹᱭ ᱢᱮ? ᱩᱱ ᱫᱚ ᱪᱮᱫ ᱨᱮᱢ ᱯᱟᱲᱦᱟᱜ ᱠᱟᱱᱟ? ᱩᱱ ᱫᱚ 85 ᱥᱟᱞ ᱨᱮᱫᱚ ᱤᱧ 5 ᱨᱤᱧ ᱵᱷᱚᱨᱛᱤ ᱟᱠᱟᱱᱟ, ᱠᱤᱱᱛᱩ ᱫᱮᱨᱤ ᱧᱚᱜ ᱛᱤᱧ ᱵᱷᱚᱨᱛᱤ ᱟᱠᱟᱱᱟ᱾ ᱤᱧ ᱫᱚ ᱚᱱᱮ ᱚᱱᱟ ᱛᱚᱯᱚ, ᱚᱱᱟ ᱤᱧ ᱦᱚᱸ 85 ᱫᱚ 5 ᱨᱮ, ᱤᱧ ᱦᱚᱸ 85 5 ᱨᱤᱧ ᱵᱷᱚᱨᱛᱤ ᱟᱠᱟᱱᱟ᱾ ᱦᱮᱸ, ᱟᱫᱚ ᱟᱸᱡᱚᱢ ᱢᱮ᱾ ᱦᱮᱸ, ᱟᱫᱚ ᱟᱸᱡᱚᱢ ᱢᱮ, ᱦᱮᱸ, ᱤᱧᱟᱹᱜ ᱜᱚᱞᱯᱚ ᱛᱮ ᱟᱸᱡᱚᱢ ᱢᱮ᱾ ᱛᱟᱦᱞᱮ ᱚᱱᱟ ᱠᱟᱥᱴ ᱥᱟᱨᱴᱤᱯᱷᱤᱠᱮᱴ ᱨᱮᱱᱟᱜ ᱡᱟᱦᱟᱸ ᱯᱷᱚᱨᱢ ᱵᱚᱱ ᱯᱷᱤᱞᱟᱯᱟ ᱥᱮ, ᱚᱸᱰᱮ 38ᱴᱤ, ᱢᱟᱱᱮ ST ᱡᱟᱦᱟᱸ ᱵᱚᱱ ᱢᱮᱛᱟ ᱠᱚ ᱠᱟᱱᱟ, ᱟᱹᱫᱤᱵᱟᱹᱥᱤ, ᱩᱱᱠᱩ 38ᱴᱤᱭᱟᱜ ᱱᱤᱛ ᱦᱚᱸ ᱚᱱᱟ ᱤᱧᱟᱹᱜ ᱛᱚᱛᱛᱷᱚ ᱫᱚᱦᱚ ᱢᱮᱱᱟᱜᱼᱟ᱾ ᱚᱱᱟ ᱠᱟᱥᱴ ᱥᱟᱨᱴᱤᱯᱷᱤᱠᱮᱴ ᱯᱷᱚᱨᱢ ᱨᱮ 38ᱴᱤ ᱠᱮᱴᱟᱜᱚᱨᱤ ᱛᱟᱦᱮᱱᱟ᱾ ᱛᱟᱨ ᱢᱚᱫᱽᱫᱷᱮᱧ ᱞᱟᱹᱭᱫᱟ, ᱩᱱᱠᱩ ST ᱢᱚᱫᱽᱫᱷᱮ ᱨᱮ ᱚᱥᱩᱨ, ᱵᱳᱭᱜᱟ, ᱵᱤᱫᱤᱭᱟ, ᱵᱤᱨ ᱦᱮ, ᱵᱤᱨᱟᱡᱟᱭ, ᱪᱟᱠᱢᱟ, ᱪᱮᱨᱮ, ᱪᱤᱠ, ᱵᱟᱲᱟᱭ, ᱜᱟᱨᱮ, ᱜᱚᱸᱰᱚ, ᱜᱚᱣᱟᱭ, ᱦᱟᱡᱚᱝ, ᱦᱳ, ᱠᱚᱨᱢᱟᱞᱤ, ᱠᱷᱚᱨᱣᱟ, ᱠᱷᱚᱱᱫᱟ, ᱠᱤᱥᱟᱱ, ᱠᱳᱨᱟ, ᱞᱮᱯᱪᱟ, ᱵᱷᱩᱴᱤᱭᱟ, ᱢᱟᱞᱯᱮᱦᱲᱮ, ᱴᱤᱵᱮᱴᱟᱱ, ᱤᱭᱮᱞᱢᱚ, ᱥᱟᱱᱛᱟᱲ, ᱨᱟᱵᱷᱟ, ᱱᱚᱝᱠᱟ ᱠᱟᱛᱮ 38ᱴᱤ, ᱦᱮᱸ ᱥᱮ? ᱦᱮᱸ, ᱟᱫᱚ ᱱᱚᱣᱟ ᱫᱚ ᱥᱚᱨᱠᱟᱨ, ᱟᱸᱡᱚᱢ ᱞᱮᱢ, ᱤᱧ ᱠᱟᱹᱴᱤᱡ ᱟᱸᱡᱚᱢ ᱞᱮᱛᱤᱧ ᱢᱮ᱾ 1950 ᱥᱟᱞ, ᱱᱚᱣᱟ ᱫᱚ 1950 ᱥᱟᱞᱮ ᱥᱚᱨᱠᱟᱨᱮ ᱡᱩᱛ ᱠᱮᱫᱟ᱾ ᱟᱡᱟᱜ ᱡᱟᱦᱟᱸ ᱥᱟᱞ ᱜᱮ, ᱤᱧ ᱟᱸᱡᱚᱢ ᱞᱮᱛᱤᱧ ᱢᱮ, ᱦᱮᱸ ᱥᱮ? ᱤᱧ ᱠᱷᱚᱱ ᱫᱚ ᱱᱤᱥᱪᱚᱭ, ᱢᱟᱱᱮ ᱧᱮᱞ ᱢᱮ, ᱟᱢᱟᱜ ᱥᱤᱞᱮᱵᱟᱥ ᱛᱮ ᱟᱢᱮᱢ ᱚᱵᱷᱤᱜᱽᱜᱚᱣᱟ, ᱤᱧᱟᱹᱜ ᱥᱤᱞᱮᱵᱟᱥ ᱛᱮ ᱤᱧᱮ ᱚᱵᱷᱤᱜᱽᱜᱚᱣᱟ᱾ ᱠᱤᱱᱛᱩ ᱤᱧ ᱠᱟᱹᱴᱤᱡ ᱞᱟᱹᱭ ᱦᱚᱪᱚᱧ ᱞᱮᱢ᱾ ᱛᱟᱦᱞᱮ ᱱᱩᱠᱩ ᱦᱩᱭᱩᱜ ᱠᱟᱱᱟ ᱟᱵᱚ ᱥᱚᱨᱠᱟᱨᱮ ᱮᱢ ᱠᱟᱜ ᱵᱚᱱᱟ ST, ᱢᱟᱱᱮ ᱥᱤᱰᱩᱞ ᱴᱨᱟᱭᱤᱵᱽ᱾ ᱥᱤᱰᱩᱞ ᱠᱟᱛᱷᱟ ᱚᱨᱛᱷᱚ ᱦᱩᱭᱩᱜ ᱠᱟᱱᱟ ᱛᱟᱹᱞᱤᱠᱟ, ᱴᱨᱟᱭᱤᱵᱽ ᱨᱮᱱᱟᱜ ᱚᱨᱛᱷᱚ ᱦᱩᱭᱩᱜ ᱠᱟᱱᱟ ᱩᱯᱚᱡᱟᱹᱛᱤ, ᱢᱟᱱᱮ ᱩᱯᱚᱡᱟᱹᱛᱤᱨ ᱛᱟᱹᱞᱤᱠᱟ᱾ ᱟᱵᱚ ᱫᱚ ᱩᱯᱚᱡᱟᱹᱛᱤ ᱛᱟᱹᱞᱤᱠᱟ, ᱚᱱᱟᱛᱮ ᱛᱚᱯᱚᱥᱤᱞ ᱩᱯᱚᱡᱟᱹᱛᱤ ᱠᱚ ᱢᱮᱛᱟ ᱵᱚᱱᱟ᱾ ᱤᱧ ᱚᱱᱟᱰᱤᱧ ᱯᱟᱲᱦᱟᱣ ᱟᱠᱟᱫᱟ ᱡᱤᱭᱳᱜᱨᱟᱯᱷᱤ, ᱡᱮ ᱢᱩᱞ ᱱᱚᱫᱤ, ᱥᱟᱠᱷᱟ ᱱᱚᱫᱤ ᱟᱨ ᱩᱯᱚᱱᱚᱫᱤ᱾ ᱟᱫᱚ ᱤᱧᱤᱧ ᱢᱮᱱᱫᱟ, ᱪᱤᱠᱟᱹᱛᱮ ᱱᱩᱠᱩ ᱫᱚᱠᱚ ᱵᱟᱝᱜᱟᱞᱤ ᱡᱟᱹᱛᱤᱭᱮᱱᱟ ᱟᱨ ᱟᱵᱚ ᱫᱚ ᱪᱤᱠᱟᱹᱛᱮ ᱵᱚᱱ ᱩᱯᱚᱡᱟᱹᱛᱤᱭᱮᱱᱟ? ᱛᱟᱦᱞᱮ ᱱᱚᱣᱟ ᱫᱚ ᱥᱚᱨᱠᱟᱨᱮ ᱮᱢ ᱠᱟᱜ ᱵᱚᱱᱟ ST, ᱢᱟᱱᱮ ᱛᱚᱯᱚᱥᱤᱞᱤ ᱩᱯᱚᱡᱟᱹᱛᱤ, ᱢᱟᱱᱮ ᱟᱹᱫᱤᱵᱟᱹᱥᱤ ᱦᱚᱸ ᱵᱟᱝ, ᱛᱟᱦᱞᱮ ᱟᱵᱚ ᱫᱚ ᱩᱯᱚᱡᱟᱹᱛᱤ᱾ ᱛᱟᱦᱞᱮ ᱥᱟᱱᱟᱢ ᱥᱟᱱᱛᱟᱲ ᱟᱹᱫᱤᱵᱟᱹᱥᱤ, ᱛᱚᱯᱚᱥᱤᱞᱤ ᱩᱯᱚᱡᱟᱹᱛᱤ ST category ᱠᱚ ᱯᱟᱲᱟᱜᱼᱟ, ᱢᱮᱱᱠᱷᱟᱱ ᱥᱟᱱᱟᱢ ᱛᱚᱯᱚᱥᱤᱞᱤ ᱩᱯᱚᱡᱟᱹᱛᱤ ᱥᱟᱱᱛᱟᱲ ᱫᱚ ᱵᱟᱝ ᱠᱟᱱᱟ ᱠᱚ᱾ ᱛᱟᱦᱞᱮ ᱮᱠᱷᱚᱱ ᱤᱧ ᱡᱟᱹᱛᱤ ᱱᱤᱭᱮᱧ ᱜᱚᱵᱮᱥᱚᱱᱟᱭᱮᱫᱟ, ᱛᱟᱦᱞᱮ ᱪᱮᱫᱟᱜ ᱩᱱᱠᱩ ᱫᱚ, ᱟᱵᱚ ᱫᱚᱠᱚ ᱩᱯᱚᱡᱟᱹᱛᱤ ᱠᱮᱫ ᱵᱚᱱᱟ, ᱪᱮᱫᱟᱜ ᱩᱱᱠᱩ ᱫᱚ ᱡᱟᱹᱛᱤ? ᱛᱟᱦᱞᱮ ᱜᱚᱢᱠᱮ, ᱟᱢ ᱱᱚᱰᱮᱧ ᱠᱩᱞᱤ ᱢᱮᱭᱟ ᱡᱮ ᱪᱮᱫ ᱪᱮᱫ ᱠᱨᱟᱭᱴᱮᱨᱤᱭᱟ ᱛᱟᱦᱮᱸ ᱞᱮᱱᱠᱷᱟᱱ ᱢᱤᱫᱴᱤᱡ ᱢᱟᱹᱱᱢᱤ ᱡᱟᱹᱛᱤ ᱞᱮᱠᱟᱛᱮ ᱟᱛᱢᱚ ᱯᱨᱚᱠᱟᱥ ᱫᱟᱲᱮᱭᱟᱜᱼᱟ, ᱚᱱᱟ ᱠᱟᱹᱴᱤᱡ ᱮᱢ ᱞᱟᱹᱭ ᱫᱟᱲᱮᱭᱟᱜᱼᱟ? ᱛᱤᱱᱟᱹᱜ ᱴᱚᱯᱤᱠᱥ ᱮᱵᱚᱝ ᱪᱮᱫ ᱪᱮᱫ ᱠᱨᱟᱭᱴᱮᱨᱤᱭᱟ ᱛᱟᱦᱮᱸ ᱞᱮᱱᱠᱷᱟᱱ, ᱱᱚᱜᱼᱚ ᱱᱟ ᱡᱩᱫᱤᱢ ᱠᱞᱤᱭᱟᱨ ᱠᱤᱧᱟ, ᱟᱹᱰᱤ ᱤᱧ ᱦᱚᱸᱧ ᱱᱟᱯᱟᱭ ᱠᱚᱜᱼᱟ, ᱤᱧ ᱦᱚᱸᱧ ᱵᱩᱡᱽ ᱠᱮᱭᱟ᱾ ᱡᱮᱢᱚᱱ ᱥᱟᱵ ᱠᱟᱜ ᱢᱮ, ᱠᱚᱱᱚᱠᱴᱟ ᱦᱚᱭᱛᱳ ᱵᱤᱠᱚᱥᱚᱞ ᱠᱮᱯᱥᱩᱞ ᱜᱮ, ᱪᱮᱫ ᱪᱮᱫ ᱠᱚᱢᱯᱳᱡᱤᱥᱚᱱ ᱛᱚ ᱚᱱᱟ ᱫᱚ ᱵᱤᱠᱚᱥᱚᱞ ᱠᱮᱯᱥᱩᱞ ᱵᱚᱱ ᱢᱮᱛᱟᱜ ᱠᱟᱱᱟ, ᱪᱮᱫ ᱪᱮᱫ ᱠᱚᱢᱯᱳᱡᱤᱥᱚᱱ ᱫᱚ ᱱᱤᱵᱷᱟᱠᱚᱭᱤᱱ ᱴᱮᱵᱞᱮᱴ ᱵᱚᱱ ᱢᱮᱛᱟᱜ ᱠᱟᱱᱟ᱾ ᱚᱱᱠᱟᱜᱤᱧ ᱠᱩᱞᱤᱭᱮᱫ ᱢᱮᱭᱟ ᱡᱮ ᱪᱮᱫ ᱪᱮᱫ ᱠᱨᱟᱭᱴᱮᱨᱤᱭᱟ ᱨᱮ ᱛᱟᱦᱮᱸ ᱞᱮᱱᱠᱷᱟᱱ ᱢᱤᱫᱴᱤᱱ ᱢᱟᱹᱱᱢᱤ ᱡᱟᱹᱛᱤ ᱞᱮᱠᱟᱛᱮ ᱟᱛᱢᱚ ᱯᱨᱚᱠᱟᱥ ᱫᱟᱲᱮᱭᱟᱜᱼᱟ, ᱚᱱᱟ ᱠᱟᱹᱴᱤᱡ ᱞᱟᱹᱭ ᱢᱮᱥᱮ᱾ ᱜᱚᱢᱠᱮ, ᱦᱮᱞᱳ, ᱨᱚᱢᱮᱥ ᱵᱟᱹᱵᱩ, ᱨᱚᱢᱮᱥ ᱵᱟᱹᱵᱩ, ᱢᱚᱦᱟᱫᱮᱵ ᱵᱟᱹᱵᱩ, ᱢᱚᱦᱟᱫᱮᱵ ᱵᱟᱹᱵᱩ, ᱡᱚᱛᱚ ᱯᱮ ᱛᱷᱤᱨ ᱮᱱ ᱫᱚ? ᱜᱮᱫ ᱱᱟᱭ ᱡᱟᱹᱱᱤᱡ ᱪᱚ ᱪᱮᱫ ᱪᱚ᱾ ᱞᱟᱜᱟᱣ ᱯᱮ, ᱞᱟᱜᱟᱣ ᱯᱮ, ᱠᱚᱢᱯᱳᱡᱤᱥᱚᱱ ᱤᱧ ᱠᱩᱞᱤ ᱞᱮᱜᱮ ᱥᱮ ᱡᱟᱹᱛᱤ ᱨᱮᱱᱟᱜ᱾ ᱢᱚᱦᱟᱫᱮᱵ ᱵᱟᱹᱵᱩ ᱜᱮ ᱵᱟᱭ ᱨᱚᱲ ᱵᱟᱝ ᱟᱸᱡᱚᱢᱚᱜ ᱠᱟᱱ ᱛᱟᱭᱟ, ᱢᱚᱱᱮ ᱩᱱᱤ ᱴᱷᱮᱱ ᱜᱮᱛᱚ ᱡᱚᱭᱮᱱᱴ ᱠᱟᱱᱟᱭ ᱛᱚ᱾ ᱢᱚᱦᱟᱫᱮᱵ ᱵᱟᱹᱵᱩ᱾ ᱢᱚᱦᱟᱫᱮᱵ ᱵᱟᱹᱵᱩ᱾ ᱢᱚᱦᱟᱫᱮᱵ ᱵᱟᱹᱵᱩ᱾ ᱟᱪᱪᱷᱟ, ᱦᱟᱯᱮ ᱵᱚᱞᱚᱱ ᱠᱟᱱᱟ ᱟᱡ ᱴᱷᱮᱱ᱾ ᱦᱮᱸ, ᱢᱟ, ᱢᱟ, ᱠᱚᱢᱯᱳᱡᱤᱥᱚᱱ ᱴᱟᱜ ᱜᱤᱧ ᱠᱩᱞᱤ ᱞᱮᱜᱮ᱾ ᱢᱚᱦᱟᱫᱮᱵ ᱴᱷᱮᱱ ᱵᱚᱞᱚ ᱞᱮᱱ ᱜᱮ᱾ ᱰᱟᱠᱛᱟᱨ ᱫᱟᱹᱲ ᱠᱮᱫᱟ᱾ ᱟᱨ ᱢᱚᱦᱟᱫᱮᱵ ᱫᱚ ᱵᱟᱭ ᱨᱚᱲᱮᱫᱼᱟ, ᱢᱚᱦᱟᱫᱮᱵ ᱜᱮ ᱥᱟᱵ ᱠᱟᱫᱮᱭᱟᱭ᱾